ᱡᱚᱦᱟᱨ᱾ ᱯᱟᱹᱴᱷᱩᱣᱟᱹ ᱜᱟᱛᱮ ᱤᱭᱩᱴᱩᱵᱽ ᱪᱮᱱᱮᱞ ᱨᱮ ᱤᱧ ᱥᱮᱢᱥᱤ ᱴᱩᱰᱩ ᱟᱯᱮ ᱥᱟᱱᱟᱢ ᱠᱚᱧ ᱫᱟᱨᱟᱢ ᱫᱟᱜᱮᱫ ᱯᱮ ᱛᱟᱵᱚᱱᱟ᱾ ᱛᱮᱦᱮᱧ ᱫᱚ ᱢᱤᱫᱴᱟᱝ ᱡᱩᱫᱟᱹ ᱧᱚᱜ ᱥᱟᱛᱟᱢ ᱵᱚᱱ ᱯᱟᱲᱦᱟᱣᱟ, ᱚᱱᱟ ᱵᱚᱱ ᱜᱟᱞᱢᱟᱨᱟᱣᱟ᱾ ᱚᱱᱟ ᱥᱟᱛᱟᱢ ᱫᱚ ᱦᱩᱭᱩᱜ ᱠᱟᱱᱟ ᱛᱚᱨᱡᱚᱢᱟ᱾ ᱟᱵᱚ ᱡᱟᱦᱟᱸ ᱛᱚᱨᱡᱚᱢᱟ ᱵᱚᱱ ᱢᱮᱱᱟ ᱚᱱᱟ᱾ ᱟᱫᱚ ᱛᱚᱨᱡᱚᱢᱟ ᱨᱮᱭᱟᱜ ᱵᱩᱱᱤᱭᱟᱹᱫ ᱠᱟᱛᱷᱟ ᱞᱟᱦᱟ ᱵᱚᱱ ᱜᱟᱞᱢᱟᱨᱟᱣ ᱧᱚᱜ ᱞᱮᱱ ᱜᱮ, ᱤᱱᱟᱹ ᱛᱟᱭᱚᱢ ᱥᱟᱢᱮᱞᱟᱭ ᱥᱟᱺᱦᱤᱡ ᱛᱚᱨᱡᱚᱢᱟ ᱨᱮᱭᱟᱜ ᱡᱚᱛᱚᱣᱟᱜ ᱵᱚᱱ ᱜᱟᱞᱢᱟᱨᱟᱣᱟ᱾ ᱛᱚᱨᱡᱚᱢᱟ ᱨᱮᱭᱟᱜ ᱵᱩᱱᱤᱭᱟᱹᱫ, ᱡᱟᱦᱟᱸ ᱛᱚᱨᱡᱚᱢᱟ ᱟᱵᱚ ᱵᱚᱱ ᱢᱮᱱᱮᱫᱼᱟ, ᱛᱚᱨᱡᱚᱢᱟ ᱠᱟᱛᱷᱟ ᱛᱮᱫ ᱡᱟᱦᱟᱸ ᱠᱟᱱᱟ, ᱡᱟᱦᱟᱸ ᱚᱱᱟ ᱥᱚᱵᱫᱚ ᱠᱟᱱᱟ, ᱚᱱᱟ ᱥᱟᱵᱟᱫ ᱠᱟᱱᱟ, ᱣᱟᱨᱰ ᱠᱟᱱᱟ, ᱚᱱᱟ ᱟᱹᱲᱟᱹ ᱠᱟᱱᱟ, ᱚᱱᱟ ᱫᱚ ᱦᱩᱭᱩᱜ ᱠᱟᱱᱟ ᱩᱨᱫᱩ ᱨᱮᱭᱟᱜ ᱛᱩᱨᱡᱩᱢᱟ ᱠᱷᱚᱱ ᱦᱟᱛᱟᱣ ᱟᱠᱟᱱᱟ᱾ ᱟᱫᱚ ᱱᱚᱣᱟ ᱛᱩᱨᱡᱩᱢᱟ ᱫᱚ ᱦᱤᱱᱫᱤ, ᱵᱟᱝᱞᱟ, ᱩᱲᱤᱭᱟᱹ ᱠᱚᱦᱚᱸ ᱠᱚ ᱦᱟᱛᱟᱣ ᱟᱠᱟᱫᱼᱟ᱾ ᱟᱫᱚ ᱮᱱ ᱨᱮᱦᱚᱸ ᱚᱱᱟ ᱠᱚ ᱦᱟᱛᱟᱣ ᱟᱠᱟᱫ ᱨᱮᱦᱚᱸ ᱩᱱᱠᱩ ᱚᱱᱟ ᱫᱚ ᱠᱚᱢ ᱠᱚ ᱵᱮᱵᱚᱦᱟᱨᱟ᱾ ᱚᱱᱟ ᱠᱷᱚᱱ ᱵᱟᱹᱲᱛᱤ ᱟᱠᱚ ᱫᱚ ᱚᱱᱩᱵᱟᱫ ᱟᱹᱲᱟᱹ ᱠᱚ ᱵᱮᱵᱚᱦᱟᱨᱟ᱾ ᱟᱫᱚ ᱟᱵᱚ ᱦᱚᱸ ᱚᱱᱟ ᱠᱷᱚᱱ ᱜᱮ ᱛᱚᱨᱡᱚᱢᱟ ᱵᱚᱱ ᱦᱟᱛᱟᱣ ᱟᱠᱟᱫᱼᱟ ᱟᱨ ᱟᱵᱚ ᱫᱚ ᱛᱚᱨᱡᱚᱢᱟ ᱵᱚᱱ ᱵᱮᱵᱚᱦᱟᱨ ᱜᱮᱭᱟ᱾ ᱟᱫᱚ ᱟᱫᱷᱮᱠ ᱟᱫᱷᱮᱠ ᱦᱚᱲ ᱫᱚ ᱛᱚᱨᱡᱚᱢᱟ ᱵᱟᱫ ᱠᱟᱛᱮ ᱯᱟᱸᱡᱟ ᱚᱞ ᱱᱚᱝᱠᱟᱱᱟᱜ ᱠᱚ ᱵᱮᱵᱚᱦᱟᱨᱮᱫᱼᱟ, ᱵᱟᱠᱷᱟᱱ ᱚᱞ ᱟᱹᱨᱩ᱾ ᱟᱫᱚ ᱚᱱᱟ ᱠᱚᱫᱚ ᱩᱱᱟᱹᱜ ᱵᱟᱭ ᱴᱷᱟᱹᱣᱠᱟᱹᱣᱟ ᱥᱮ ᱩᱱᱟᱹᱜ ᱵᱟᱭ ᱡᱚᱛᱷᱟᱛᱟ᱾ ᱱᱚᱣᱟ ᱛᱚᱨᱡᱚᱢᱟ ᱜᱮ ᱡᱚᱛᱷᱟᱛ ᱛᱟᱵᱚᱱᱟ᱾ ᱪᱮᱫᱟᱜ ᱥᱮ ᱯᱟᱸᱡᱟ ᱚᱞ ᱟᱨ ᱚᱞ ᱟᱹᱨᱩ, ᱱᱚᱣᱟ ᱨᱮᱭᱟᱜ ᱫᱚ ᱟᱨᱚ ᱟᱞᱟᱫᱟ ᱢᱟᱱᱮ ᱦᱩᱭᱩᱜᱼᱟ᱾ ᱚᱱᱟᱛᱮ ᱱᱚᱣᱟ ᱫᱚ ᱱᱚᱣᱟ ᱞᱟᱹᱜᱤᱫ ᱫᱚ ᱵᱟᱝ ᱡᱚᱛᱷᱟᱛᱟ, ᱛᱚᱨᱡᱚᱢᱟ ᱜᱮ ᱡᱚᱛᱷᱟᱛᱟ᱾ ᱟᱵᱚ ᱛᱚᱨᱡᱚᱢᱟ ᱵᱚᱱ ᱵᱮᱵᱚᱦᱟᱨᱟ᱾ ᱟᱞᱟᱫᱟ ᱟᱞᱟᱫᱟ ᱦᱚᱲ ᱟᱞᱟᱫᱟ ᱟᱞᱟᱫᱟ ᱠᱚ ᱵᱮᱵᱚᱦᱟᱨ ᱫᱟᱲᱮᱭᱟᱜ ᱠᱟᱱᱟ, ᱢᱮᱱᱠᱷᱟᱱ ᱤᱧ ᱛᱟᱵᱚᱱ ᱫᱚ ᱛᱚᱨᱡᱚᱢᱟᱧ ᱠᱩᱥᱤᱭᱟᱜᱼᱟ, ᱛᱚᱨᱡᱚᱢᱟ ᱜᱮᱵᱚᱱ ᱵᱮᱵᱚᱦᱟᱨᱟ᱾ ᱟᱨ ᱮᱴᱟᱜ ᱜᱟᱜ ᱫᱚ ᱱᱚᱣᱟ ᱛᱚᱨᱡᱚᱢᱟ ᱨᱮᱭᱟᱜ ᱫᱚ ᱮᱴᱟᱜ ᱢᱟᱱᱮ ᱫᱚ ᱵᱟᱝ ᱦᱩᱭᱩᱜ ᱠᱟᱱᱟ, ᱚᱱᱟ ᱛᱚᱨᱡᱚᱢᱟ ᱨᱮᱭᱟᱜ ᱫᱚ ᱠᱷᱟᱹᱞᱤ ᱛᱚᱨᱡᱚᱢᱟ ᱜᱮ ᱢᱟᱱᱮ ᱦᱩᱭᱩᱜᱼᱟ᱾ ᱛᱚᱨᱡᱚᱢᱟ ᱫᱚ ᱡᱟᱦᱟᱸ ᱞᱮᱠᱟᱧ ᱞᱟᱹᱭ ᱠᱮᱫᱟ, ᱩᱨᱫᱩ ᱠᱷᱚᱱ ᱵᱚᱱ ᱦᱟᱛᱟᱣ ᱟᱠᱟᱫᱼᱟ᱾ ᱛᱚᱨᱡᱚᱢᱟ ᱫᱚ ᱟᱨᱚ ᱤᱝᱞᱤᱥ ᱨᱮᱭᱟᱜ ᱴᱨᱟᱱᱥᱞᱮᱥᱚᱱ ᱨᱮᱭᱟᱜ ᱛᱚᱨᱡᱚᱢᱟ ᱠᱟᱱᱟ, ᱢᱟᱱᱮ ᱤᱝᱞᱤᱥ ᱛᱮᱫᱚ ᱱᱚᱣᱟ ᱴᱨᱟᱱᱥᱞᱮᱥᱚᱱ ᱠᱚ ᱢᱮᱱᱟ᱾ ᱴᱨᱟᱱᱥᱞᱮᱥᱚᱱ ᱨᱮᱭᱟᱜ ᱡᱟᱦᱟᱸ ᱢᱩᱞ ᱟᱹᱲᱟᱹ ᱠᱟᱱᱟ, ᱚᱱᱟ ᱫᱚ ᱦᱩᱭᱩᱜ ᱠᱟᱱᱟ ᱴᱨᱟᱱᱥ᱾ ᱴᱨᱟᱱᱥ ᱨᱮᱭᱟᱜ ᱢᱟᱱᱮ ᱫᱚ ᱦᱩᱭᱩᱜ ᱠᱟᱱᱟ ᱥᱟᱜᱟᱲ᱾ ᱦᱮᱸᱥᱮ? ᱟᱵᱚ ᱡᱟᱦᱟᱱᱟᱜ ᱜᱮᱵᱚᱱ ᱥᱟᱜᱟᱲᱟ, ᱚᱱᱟᱜᱮ ᱴᱨᱟᱱᱥ᱾ ᱩᱱᱠᱩ ᱠᱚ ᱞᱟᱹᱭ ᱦᱚᱪᱚᱭᱮᱫᱟ, ᱢᱟᱱᱮ ᱤᱝᱞᱤᱥ ᱵᱤᱫᱽᱣᱟᱱ ᱠᱚᱠᱚ ᱞᱟᱹᱭᱮᱫᱼᱟ, ᱡᱮ ᱢᱤᱫᱴᱟᱝ ᱠᱟᱛᱷᱟ ᱥᱟᱜᱟᱲ ᱠᱟᱛᱮ, ᱢᱟᱱᱮ ᱢᱤᱫᱴᱟᱝ ᱠᱟᱛᱷᱟ ᱜᱮ ᱥᱟᱜᱟᱲ ᱠᱟᱛᱮ ᱟᱨ ᱢᱤᱫᱴᱟᱝ ᱵᱷᱟᱥᱟ ᱨᱮ ᱟᱹᱜᱩᱭᱟ, ᱩᱱᱤᱜᱮ ᱥᱟᱜᱟᱲ ᱠᱟᱱᱟ᱾ ᱚᱱᱟᱜᱮ ᱚᱱᱟ ᱴᱨᱟᱱᱥᱞᱮᱥᱚᱱ ᱩᱱᱠᱩ ᱠᱚ ᱞᱟᱹᱭᱮᱫᱟ᱾ ᱡᱟᱦᱟᱸ ᱞᱮᱠᱟ ᱟᱵᱚ ᱡᱩᱫᱤ ᱵᱚᱱ ᱢᱮᱱᱟ, "ᱤᱧ ᱫᱟᱠᱟᱧ ᱡᱚᱢᱟ", ᱚᱱᱟ ᱵᱟᱝᱞᱟ ᱛᱮᱵᱚᱱ ᱢᱮᱱᱟ, "আমি ভাত খাই", ᱟᱨ ᱦᱤᱱᱫᱤ ᱛᱮᱵᱚᱱ ᱢᱮᱱᱠᱷᱟᱱ, "मैं खाना खाता हूँ"᱾ ᱟᱫᱚ ᱱᱚᱣᱟ ᱡᱟᱦᱟᱸ ᱤᱧ ᱫᱟᱠᱟᱧ ᱡᱚᱢᱟ, ᱚᱱᱟ ᱨᱮᱭᱟᱜ ᱢᱮᱱᱮᱫ ᱜᱮ ᱚᱱᱟ ᱥᱟᱜᱟᱲ ᱛᱮᱭ ᱤᱫᱤᱭᱮᱫᱼᱟ ᱮᱴᱟᱜ ᱵᱷᱟᱥᱟ ᱨᱮ᱾ ᱟᱫᱚ ᱱᱚᱜᱼᱚᱭ ᱱᱚᱝᱠᱟᱱᱟᱜ ᱠᱟᱹᱢᱤ ᱫᱚ ᱛᱚᱨᱡᱚᱢᱟ ᱵᱚᱱ ᱢᱮᱛᱟᱜᱟᱜ ᱠᱟᱱᱟ᱾ ᱛᱚᱨᱡᱚᱢᱟ ᱨᱮᱭᱟᱜ ᱡᱩᱫᱤ ᱡᱟᱦᱟᱸ ᱛᱤᱨᱮ ᱯᱟᱹᱱᱟᱹᱨᱥᱤ ᱵᱚᱱ ᱢᱮᱱᱟ, ᱯᱟᱹᱱᱟᱹᱨᱥᱤ ᱫᱚ ᱦᱩᱭᱩᱜ ᱠᱟᱱᱟ ᱢᱤᱫᱴᱟᱝ ᱯᱟᱹᱨᱥᱤ ᱨᱮᱭᱟᱜ ᱨᱚᱲ ᱟᱨ ᱢᱤᱫᱴᱟᱝ ᱯᱟᱹᱨᱥᱤ ᱨᱮ ᱡᱩᱫᱤ ᱚᱱᱟ ᱨᱮᱭᱟᱜ ᱢᱟᱱᱮ ᱵᱤᱱᱟᱹ ᱵᱚᱫᱚᱞ ᱛᱮᱵᱚᱱ ᱤᱫᱤᱭᱟ, ᱚᱱᱟ ᱫᱚ ᱛᱚᱨᱡᱚᱢᱟ ᱠᱟᱱᱟ᱾ ᱡᱟᱦᱟᱸ ᱜᱮ ᱟᱵᱚ ᱵᱚᱱ ᱨᱚᱲᱟ, ᱚᱱᱟ ᱨᱚᱲ ᱡᱩᱫᱤ ᱟᱨ ᱢᱤᱫᱴᱟᱝ ᱯᱟᱹᱨᱥᱤ ᱛᱮᱢ ᱤᱫᱤᱭᱟ, ᱟᱨ ᱢᱤᱫᱴᱟᱝ ᱯᱟᱹᱨᱥᱤ ᱨᱮᱢ ᱤᱫᱤᱭᱟ, ᱤᱱᱟᱹ ᱨᱚᱲ ᱜᱮ, ᱮᱱᱟ ᱡᱟᱦᱟᱸ ᱞᱮᱠᱟ ᱤᱧ ᱫᱟᱠᱟᱧ ᱡᱚᱢᱟᱧ ᱞᱟᱹᱭ ᱠᱮᱫᱟ, ᱟᱨᱚ ᱮᱴᱟᱜᱟᱜ ᱵᱚᱱ ᱢᱮᱱ ᱫᱟᱲᱮᱭᱟᱜᱼᱟ ᱚᱱᱠᱟᱱᱟᱜ ᱜᱮ, ᱤᱧᱤᱧ ᱚᱞᱚᱜᱼᱟ, ᱦᱮᱸ ᱥᱮ? ᱢᱟᱱᱮ ᱤᱧᱤᱧ ᱯᱟᱲᱦᱟᱜᱼᱟ, ᱚᱱᱟ ᱡᱩᱫᱤ ᱵᱚᱱ ᱤᱫᱤᱭᱟ ᱟᱨ ᱢᱤᱫᱴᱟᱝ ᱵᱷᱟᱥᱟ ᱨᱮ, ᱠᱷᱟᱱ ᱚᱱᱮ ᱡᱮᱵᱚᱱ ᱤᱫᱤᱭᱮᱫᱟ ᱢᱤᱫᱴᱟᱝ ᱵᱷᱟᱥᱟ ᱠᱷᱚᱱ ᱟᱨ ᱢᱤᱫᱴᱟᱝ ᱵᱷᱟᱥᱟ, আমি পড়ি ᱚᱛᱷᱚᱵᱟ मैं पढ़ता हूँ, I read, ᱱᱚᱣᱟ ᱠᱚ, ᱱᱚᱣᱟ ᱫᱚ ᱢᱤᱫᱴᱟᱝ ᱤᱱᱟᱹ ᱠᱟᱱ ᱜᱮᱭᱟ, ᱢᱟᱱᱮ ᱫᱚ ᱢᱤᱫᱴᱟᱝ ᱢᱟᱱᱮ ᱟᱛᱮ ᱜᱮ ᱵᱷᱟᱥᱟ ᱡᱩᱫᱤ ᱵᱚᱱ ᱵᱚᱫᱚᱞᱟ, ᱢᱟᱱᱮ ᱚᱱᱟ ᱢᱟᱫᱽᱫᱷᱚᱢ ᱡᱩᱫᱤ, ᱨᱚᱲ ᱨᱮᱭᱟᱜ ᱢᱟᱫᱽᱫᱷᱚᱢ ᱡᱟᱦᱟᱸ ᱛᱤᱨᱮᱜᱮ ᱵᱚᱫᱚᱞᱚᱜᱼᱟ, ᱚᱱᱠᱟᱱᱟᱜ ᱫᱚ ᱛᱚᱨᱡᱚᱢᱟ ᱠᱚ ᱢᱮᱛᱟᱜᱟᱜᱼᱟ᱾ ᱦᱮᱸ ᱥᱮ? ᱵᱩᱡᱷᱟᱹᱣ ᱠᱮᱜᱼᱟ ᱯᱮ ᱯᱟᱞᱮ? ᱫᱚᱦᱲᱟ ᱟᱨᱚᱧ ᱞᱟᱹᱭᱮᱜᱼᱟ, ᱢᱤᱫᱴᱟᱝ ᱨᱚᱲ ᱜᱮ ᱢᱟᱱᱮ ᱵᱤᱱᱟᱹ ᱵᱚᱫᱚᱞ ᱛᱮ ᱟᱨ ᱢᱤᱫᱴᱟᱝ ᱯᱟᱹᱨᱥᱤ ᱨᱮ ᱡᱩᱫᱤᱢ ᱤᱫᱤᱭᱟ, ᱱᱚᱜᱼᱚᱭ ᱱᱚᱣᱟ ᱠᱟᱹᱢᱤ ᱫᱚ ᱛᱚᱨᱡᱚᱢᱟ ᱵᱚᱱ ᱢᱮᱛᱟᱜᱟᱜᱼᱟ᱾ ᱵᱩᱡᱷᱟᱹᱣ ᱮᱱᱟ? ᱱᱤᱭᱟᱹ ᱛᱟᱭᱚᱢ ᱫᱚᱵᱚᱱ ᱧᱮᱞᱟ ᱛᱮ ᱛᱚᱨᱡᱚᱢᱟ ᱨᱮᱭᱟᱜ ᱛᱤᱱᱟᱹᱜ ᱪᱟᱸᱜᱟ ᱢᱮᱱᱟᱜᱼᱟ, ᱛᱤᱱᱟᱹᱜ ᱞᱮᱠᱟᱱ ᱪᱟᱸᱜᱟ, ᱚᱱᱟ ᱵᱚᱱ ᱧᱮᱞᱟ ᱱᱤᱛᱚᱜ᱾ ᱛᱚᱨᱡᱚᱢᱟ ᱨᱮᱭᱟᱜ ᱪᱟᱸᱜᱟ ᱡᱩᱫᱤ ᱵᱚᱱ ᱢᱮᱱᱟ, ᱢᱟᱱᱮ ᱥᱟᱠᱷᱟ ᱠᱚ ᱢᱮᱛᱟᱜᱼᱟ ᱚᱱᱟ ᱫᱚ, ᱦᱤᱱᱫᱤ ᱠᱚᱛᱮ, ᱵᱟᱝᱞᱟ ᱠᱚᱛᱮ ᱫᱚ᱾ ᱢᱟᱱᱮ ᱛᱤᱱᱟᱹᱜ ᱞᱮᱠᱟᱱᱟᱜ ᱛᱚᱨᱡᱚᱢᱟ, ᱦᱮᱸ ᱥᱮ? ᱱᱩᱠᱩ ᱡᱩᱫᱤ ᱥᱟᱫᱷᱟᱨᱚᱱ ᱛᱮᱵᱚᱱ ᱨᱚᱲᱟ, ᱮᱱᱠᱷᱟᱱ ᱫᱚ ᱛᱤᱱᱟᱹᱜ ᱞᱮᱠᱟᱱᱟᱜ ᱛᱚᱨᱡᱚᱢᱟ, ᱚᱱᱟ ᱫᱚ ᱟᱵᱚ ᱫᱚ ᱛᱚᱨᱡᱚᱢᱟ ᱨᱮᱱᱟᱜ ᱪᱟᱸᱜᱟ᱾ ᱛᱚᱨᱡᱚᱢᱟ ᱨᱮᱭᱟᱜ ᱫᱚ ᱵᱟᱨᱭᱟ ᱪᱟᱸᱜᱟ ᱢᱮᱱᱟᱜᱼᱟ᱾ ᱢᱤᱫᱴᱟᱝ ᱢᱤᱫ ᱥᱮᱫ ᱛᱮ ᱡᱩᱫᱤ ᱵᱚᱱ ᱢᱮᱱᱟ, ᱮᱱᱠᱷᱟᱱ ᱫᱚ ᱦᱩᱭᱩᱜ ᱠᱟᱱᱟ ᱚᱱᱟ ᱥᱟᱶᱦᱮᱫ ᱛᱚᱨᱡᱚᱢᱟ, ᱟᱨ ᱢᱤᱫᱴᱟᱝ ᱫᱚ ᱵᱮᱥᱟᱶᱦᱮᱫ ᱛᱚᱨᱡᱚᱢᱟ᱾ ᱦᱮᱸ ᱥᱮ? ᱥᱟᱦᱤᱛᱛᱤᱠ ᱚᱱᱩᱵᱟᱫ ᱟᱨ ᱚᱥᱟᱦᱤᱛᱛᱤᱠ ᱚᱱᱩᱵᱟᱫ᱾ ᱚᱱᱟ ᱫᱚ ᱦᱤᱱᱫᱤ, ᱵᱟᱝᱞᱟ, ᱢᱟᱱᱮ ᱦᱤᱱᱫᱤ, ᱵᱟᱝᱞᱟ, ᱩᱲᱤᱭᱟ ᱠᱚᱛᱮ ᱫᱚ᱾ ᱤᱝᱨᱮᱡᱤ ᱫᱚ literary translation and non-literary translation᱾ ᱢᱟᱱᱮ ᱚᱱᱠᱟᱱᱟᱜ ᱚᱱᱩᱵᱟᱫ, ᱢᱟᱱᱮ ᱚᱱᱠᱟᱱᱟᱜ ᱛᱚᱨᱡᱚᱢᱟ, ᱡᱟᱦᱟᱸ ᱨᱮᱫᱚ ᱥᱟᱶᱦᱮᱫ ᱠᱚ ᱛᱚᱨᱡᱚᱢᱟᱜᱼᱟ, ᱚᱱᱟ ᱠᱚᱫᱚ ᱥᱟᱶᱦᱮᱫ ᱛᱚᱨᱡᱚᱢᱟ ᱠᱚ ᱢᱮᱛᱟᱜᱼᱟ᱾ ᱡᱟᱦᱟᱸ ᱞᱮᱠᱟ ᱟᱵᱚ ᱡᱩᱫᱤ ᱵᱚᱱ ᱛᱚᱨᱡᱚᱢᱟᱭᱟ, ᱢᱤᱫᱴᱟᱝ ᱠᱟᱹᱦᱱᱤ ᱵᱚᱱ ᱛᱚᱨᱡᱚᱢᱟ ᱠᱮᱜᱼᱟ, ᱵᱟᱠᱷᱟᱱ ᱢᱤᱫᱴᱟᱝ ᱚᱱᱚᱞ ᱵᱚᱱ ᱛᱚᱨᱡᱚᱢᱟ ᱠᱮᱜᱼᱟ, ᱟᱨ ᱵᱟᱝᱠᱷᱟᱱ ᱢᱤᱫᱴᱟᱝ ᱫᱚ ᱚᱱᱚᱬᱦᱮ ᱡᱩᱫᱤ ᱵᱚᱱ ᱛᱚᱨᱡᱚᱢᱟᱭᱟ, ᱮᱱᱠᱷᱟᱱ ᱱᱚᱣᱟ ᱠᱚᱢᱟ ᱥᱟᱶᱦᱮᱫ ᱠᱟᱱᱟ᱾ ᱱᱚᱣᱟ ᱠᱚ ᱡᱩᱫᱤ ᱵᱚᱱ ᱛᱚᱨᱡᱚᱢᱟᱭᱟ ᱟᱵᱚ, ᱮᱱᱠᱷᱟᱱ ᱱᱚᱣᱟ ᱠᱚᱫᱚ ᱥᱟᱶᱦᱮᱫ ᱛᱚᱨᱡᱚᱢᱟ ᱠᱚ ᱢᱮᱛᱟᱜᱟᱜᱼᱟ᱾ ᱱᱚᱣᱟ ᱪᱷᱟᱰᱟ ᱠᱟᱛᱮ ᱫᱩᱱᱤᱭᱟᱹ ᱨᱮ ᱡᱟᱦᱟᱸ ᱛᱤᱱᱟᱹᱜ ᱜᱮ ᱛᱚᱨᱡᱚᱢᱟ ᱢᱮᱱᱟᱜᱼᱟ, ᱚᱱᱟ ᱠᱚᱫᱚ ᱵᱮᱥᱟᱶᱦᱮᱫ ᱛᱚᱨᱡᱚᱢᱟ᱾ ᱡᱟᱦᱟᱱᱟᱜ ᱜᱮ ᱛᱚᱨᱡᱚᱢᱟ, ᱡᱟᱦᱟᱸ ᱞᱮᱠᱟᱱᱟᱜ ᱜᱮ ᱛᱚᱨᱡᱚᱢᱟ ᱦᱩᱭᱩᱜ᱾ ᱮᱱᱠᱷᱟᱱ ᱚᱱᱠᱟ ᱞᱮᱠᱟᱛᱮ ᱫᱚ ᱱᱚᱣᱟ ᱨᱮᱭᱟᱜ ᱫᱚ ᱵᱟᱨᱭᱟ ᱪᱟᱸᱜᱟ ᱢᱮᱱᱟᱜᱼᱟ, ᱢᱤᱫᱴᱟᱝ ᱥᱟᱶᱦᱮᱫ ᱛᱚᱨᱡᱚᱢᱟ ᱟᱨ ᱵᱮᱥᱟᱶᱦᱮᱫ ᱛᱚᱨᱡᱚᱢᱟ᱾ ᱵᱩᱡᱷᱟᱹᱣ ᱮᱱᱟ? ᱟᱨ ᱢᱤᱫ ᱞᱮᱠᱟ ᱛᱮᱦᱚᱸ ᱚᱱᱟ ᱦᱚᱸ, ᱚᱱᱟ ᱦᱚᱸ ᱛᱚᱨᱡᱚᱢᱟ ᱨᱮᱭᱟᱜ ᱵᱟᱨᱭᱟ ᱪᱟᱸᱜᱟ ᱢᱮᱱᱟᱜᱼᱟ᱾ ᱚᱱᱟ ᱫᱚ ᱦᱩᱭᱩᱜ ᱠᱟᱱᱟ ᱟᱹᱢᱟᱹᱞᱤ ᱛᱚᱨᱡᱚᱢᱟ ᱟᱨ ᱵᱮᱼᱟᱹᱢᱟᱹᱞᱤ ᱛᱚᱨᱡᱚᱢᱟ᱾ ᱦᱮᱸᱥᱮ? ᱢᱟᱱᱮ official translation and non-official translation᱾ ᱟᱫᱚ ᱡᱟᱦᱟᱸ ᱠᱚ ᱚᱯᱷᱤᱥ ᱨᱮᱭᱟᱜ ᱡᱩᱫᱤ ᱛᱚᱨᱡᱚᱢᱟ ᱦᱩᱭᱩᱜᱼᱟ, ᱚᱯᱷᱤᱥ ᱨᱮᱭᱟᱜ ᱡᱟᱦᱟᱱᱟᱜ ᱜᱮ ᱦᱩᱭᱮᱱ, ᱚᱯᱷᱤᱥ ᱨᱮᱭᱟᱜ, ᱚᱯᱷᱤᱥ ᱢᱟᱱᱮ ᱥᱟᱹᱜᱟᱹᱭᱟᱱᱟᱜ ᱥᱮ ᱚᱯᱷᱤᱥ ᱥᱟᱞᱟᱜ ᱡᱚᱱᱚᱲᱟᱣᱟᱱᱟᱜ ᱡᱟᱦᱟᱸ ᱠᱚ ᱛᱚᱨᱡᱚᱢᱟᱭᱟᱵᱚᱱ ᱚᱯᱷᱤᱥ, ᱚᱱᱟ ᱠᱚᱫᱚ ᱚᱯᱷᱤᱥᱤᱭᱟᱞ ᱛᱚᱨᱡᱚᱢᱟ ᱠᱚ ᱢᱮᱛᱟᱜᱟᱜᱼᱟ, ᱢᱟᱱᱮ ᱚᱯᱷᱤᱥᱤᱭᱟᱞ ᱴᱨᱟᱱᱥᱞᱮᱥᱚᱱ᱾ ᱚᱱᱟ ᱪᱷᱟᱰᱟ ᱮᱴᱟᱜᱟᱜ ᱡᱟᱦᱟᱸ ᱛᱤᱱᱟᱹᱜ ᱛᱚᱨᱡᱚᱢᱟ, ᱚᱱᱟ ᱡᱟᱦᱟᱸ ᱞᱮᱠᱟᱱᱟᱜ ᱛᱚᱨᱡᱚᱢᱟ ᱜᱮ ᱦᱩᱭᱮᱱ, ᱚᱱᱛᱮ ᱫᱚ ᱟᱨᱚ ᱚᱱᱟ ᱫᱚ ᱱᱚᱱ ᱚᱯᱷᱤᱥᱤᱭᱟᱞ ᱛᱚᱨᱡᱚᱢᱟ᱾ ᱡᱩᱫᱤ ᱥᱟᱶᱦᱮᱫ ᱛᱚᱨᱡᱚᱢᱟ ᱦᱚᱸ ᱚᱱᱟ ᱞᱮᱠᱷᱟ ᱨᱮᱢ ᱞᱮᱠᱷᱟᱭᱟ, ᱮᱱᱠᱷᱟᱱ ᱥᱟᱶᱦᱮᱫ ᱛᱚᱨᱡᱚᱢᱟ ᱫᱚ ᱱᱚᱱ ᱚᱯᱷᱤᱥᱤᱭᱟᱞ ᱛᱚᱨᱡᱚᱢᱟ ᱠᱟᱱᱟ᱾ ᱦᱮᱸᱥᱮ? ᱟᱫᱚ ᱱᱚᱝᱠᱟ ᱛᱮᱜᱮ ᱱᱚᱣᱟ ᱯᱟᱦᱴᱟ ᱥᱮᱫ ᱠᱷᱚᱱ ᱦᱚᱸᱵᱚᱱ ᱠᱟᱹᱢᱤᱭᱟ ᱡᱩᱫᱤ, ᱮᱱᱠᱷᱟᱱ ᱦᱚᱸ ᱚᱱᱟ ᱵᱟᱨ ᱞᱮᱠᱟ, ᱢᱟᱱᱮ ᱵᱟᱨᱭᱟ ᱪᱟᱸᱜᱟ ᱢᱮᱱᱟᱜᱼᱟ᱾ ᱟᱨ ᱦᱟᱱᱟ ᱞᱮᱠᱟᱛᱮ ᱥᱟᱶᱦᱮᱫ ᱯᱟᱦᱴᱟ ᱛᱮᱵᱚᱱ ᱠᱟᱹᱢᱤ, ᱢᱟᱱᱮ ᱚᱯᱷᱤᱥᱤᱭᱟᱞ ᱡᱩᱫᱤ ᱵᱚᱱ ᱢᱮᱱᱟ, ᱟᱹᱢᱟᱹᱞᱤᱭᱟᱹ ᱛᱚᱨᱡᱚᱢᱟ ᱥᱮᱫ, ᱢᱟᱱᱮ ᱟᱹᱢᱟᱹᱞᱤᱭᱟᱹ ᱥᱮᱫ ᱛᱮᱵᱚᱱ ᱥᱟᱵᱟ, ᱮᱱ ᱨᱮᱦᱚᱸ ᱵᱟᱨᱭᱟ ᱪᱟᱸᱜᱟ ᱨᱮ ᱪᱟᱸᱜᱟ ᱟᱠᱟᱱᱟ᱾ ᱟᱨ ᱡᱩᱫᱤ ᱥᱟᱶᱦᱮᱫ ᱞᱮᱠᱟᱛᱮ ᱵᱚᱱ ᱧᱮᱞᱟ, ᱮᱱ ᱨᱮᱦᱚᱸ ᱚᱱᱟ ᱵᱟᱨᱭᱟ ᱪᱟᱸᱜᱟ ᱨᱮᱜᱮ ᱪᱟᱸᱜᱟ ᱟᱠᱟᱱᱟ᱾ ᱟᱫᱚ ᱡᱟᱦᱟᱸᱴᱟᱜ ᱜᱮ ᱟᱵᱚ ᱵᱚᱱ ᱨᱚᱲ ᱫᱟᱲᱮᱭᱟᱜᱼᱟ, ᱦᱮᱸᱥᱮ? ᱵᱟᱱᱟᱨ ᱫᱚ ᱵᱟᱵᱚᱱ ᱢᱤᱫᱟ, ᱵᱟᱠᱷᱟᱱ ᱫᱚ ᱚᱱᱟ ᱩᱞᱴᱟᱹ ᱯᱟᱞᱴᱟ ᱜᱚᱫᱚᱜᱼᱟ᱾ ᱴᱷᱤᱠ ᱜᱮᱭᱟ? ᱱᱚᱣᱟ ᱥᱟᱞᱟᱜ ᱦᱩᱭᱩᱜ ᱠᱟᱱᱟ ᱡᱮ ᱛᱚᱨᱡᱚᱢᱟ ᱡᱟᱦᱟᱸ ᱨᱮ ᱛᱚᱨᱡᱚᱢᱟ ᱦᱩᱭᱩᱜᱼᱟ, ᱮᱱᱠᱷᱟᱱ ᱛᱚᱨᱡᱚᱢᱟ ᱨᱮᱭᱟᱜ ᱠᱚᱢ ᱠᱟᱛᱮ ᱛᱤᱱᱟᱹᱜ ᱡᱤᱱᱤᱥ ᱠᱚ ᱫᱚᱨᱠᱟᱨᱚᱜᱼᱟ? ᱟᱫᱚ ᱚᱱᱟ ᱟᱨ ᱢᱤᱫᱴᱟᱝ ᱠᱟᱛᱷᱟ ᱛᱮᱧ ᱵᱩᱡᱷᱟᱹᱣᱮᱫᱼᱟ, ᱵᱟᱯᱞᱟ ᱠᱟᱛᱷᱟ ᱛᱮᱧ ᱵᱩᱡᱷᱟᱹᱣᱮᱫ ᱛᱟᱵᱚᱱᱟ᱾ ᱦᱮᱸᱥᱮ? ᱵᱟᱯᱞᱟ ᱨᱮᱭᱟᱜ ᱵᱚ ᱜᱟᱞᱢᱟᱨᱟᱣ ᱠᱟᱱ, ᱦᱩᱭ ᱫᱟᱲᱮᱭᱟᱜᱼᱟ ᱞᱚᱜᱚᱱ ᱵᱚᱱ ᱵᱩᱡᱷᱟᱹᱣ ᱛᱟᱯᱮᱭᱟ, ᱞᱚᱜᱚᱱ ᱵᱩᱡᱷᱟᱹᱣ ᱛᱟᱵᱚᱱᱟᱯᱮ᱾ ᱚᱱᱟ ᱫᱚ ᱦᱩᱭᱩᱜ ᱠᱟᱱᱟ ᱡᱮ ᱵᱟᱯᱞᱟ ᱨᱮ ᱢᱟᱱᱮ ᱠᱚᱢ ᱠᱟᱛᱮ ᱛᱤᱱᱟᱹᱜ ᱡᱤᱱᱤᱥ ᱫᱚᱨᱠᱟᱨᱚᱜᱼᱟ, ᱢᱟᱱᱮ ᱛᱤᱱᱟᱹᱜ ᱠᱷᱟᱱ ᱫᱚ ᱵᱟᱯᱞᱟ ᱯᱩᱨᱟᱹᱜᱼᱟ, ᱢᱤᱫᱴᱟᱝ ᱵᱟᱯᱞᱟ ᱪᱮᱫ ᱪᱮᱫ ᱡᱤᱱᱤᱥ ᱛᱮ ᱵᱟᱯᱞᱟ ᱯᱩᱨᱟᱹᱜᱼᱟ᱾ ᱟᱫᱚ ᱵᱟᱯᱞᱟ ᱞᱟᱹᱜᱤᱫ ᱫᱚ ᱠᱚᱢ ᱠᱟᱛᱮ ᱫᱚ ᱵᱟᱨᱭᱟ ᱡᱤᱱᱤᱥ ᱫᱚᱨᱠᱟᱨᱚᱜᱼᱟ, ᱚᱱᱟ ᱫᱚ ᱦᱩᱭᱩᱜ ᱠᱟᱱᱟ ᱢᱤᱫᱴᱟᱝ ᱠᱩᱲᱤ, ᱢᱤᱫᱴᱟᱝ ᱠᱚᱲᱟ, ᱮᱱᱠᱷᱟᱱ ᱜᱮ ᱵᱟᱯᱞᱟ ᱯᱩᱨᱟᱹᱜᱼᱟ᱾ ᱟᱨ ᱵᱟᱹᱠᱤᱭᱟᱜ ᱡᱤᱱᱤᱥ ᱠᱚᱫᱚ ᱤᱱᱟᱹ ᱵᱟᱨᱭᱟ ᱛᱟᱭᱚᱢ ᱛᱮ ᱫᱚᱨᱠᱟᱨᱚᱜᱼᱟ, ᱦᱮᱸ ᱪᱮ? ᱟᱨ ᱵᱟᱝᱠᱷᱟᱱ ᱡᱚᱛᱚᱣᱟᱜ ᱡᱤᱱᱤᱥ ᱢᱮᱱᱟᱜᱼᱟ, ᱢᱟᱹᱡᱷᱤ ᱢᱚᱬᱮ ᱦᱚᱲ ᱠᱚ ᱢᱮᱱᱟᱜ ᱠᱚᱣᱟ, ᱥᱤᱸᱫᱩᱨ ᱢᱮᱱᱟᱜ ᱠᱚᱣᱟ, ᱞᱚᱴᱟ ᱫᱟᱜ ᱢᱮᱱᱟᱜᱼᱟ, ᱩᱞ ᱥᱟᱠᱟᱢ ᱢᱮᱱᱟᱜᱼᱟ, ᱟᱨᱚ ᱡᱟᱦᱟᱱᱟᱜ ᱜᱮ ᱢᱮᱱᱟᱜᱼᱟ, ᱡᱟᱦᱟᱱᱟᱜ ᱜᱮ ᱛᱟᱵᱚᱱ ᱵᱟᱯᱞᱟ ᱨᱮ ᱟᱨᱚ ᱡᱟᱦᱟᱱᱟᱜ ᱥᱟᱯᱟᱵ ᱠᱚ ᱢᱮᱱᱟᱜᱼᱟ᱾ ᱚᱱᱟ ᱥᱟᱯᱟᱵ ᱠᱚ ᱡᱚᱛᱚᱣᱟᱜ ᱛᱟᱦᱮᱱᱟ, ᱟᱨ ᱡᱩᱫᱤ ᱠᱚᱲᱟ ᱟᱨ ᱠᱩᱲᱤ ᱵᱟᱹᱱᱩᱜ ᱠᱤᱱᱟ, ᱮᱱᱠᱷᱟᱱ ᱵᱟᱯᱞᱟ ᱵᱟᱭ ᱦᱩᱭ ᱫᱟᱲᱮᱭᱟᱜᱼᱟ᱾ ᱛᱚᱨᱡᱚᱢᱟ ᱨᱮᱦᱚᱸ ᱚᱱᱠᱟ ᱜᱮ, ᱛᱚᱨᱡᱚᱢᱟ ᱨᱮᱫᱚ ᱠᱚᱢ ᱠᱟᱛᱮ ᱯᱮᱭᱟ ᱥᱟᱯᱟᱵ ᱫᱚᱨᱠᱟᱨᱚᱜᱼᱟ, ᱢᱟᱱᱮ ᱚᱱᱟ ᱯᱮᱭᱟ ᱡᱤᱱᱤᱥ ᱫᱚᱨᱠᱟᱨᱚᱜᱼᱟ ᱠᱚᱢ ᱠᱟᱛᱮ, ᱦᱮᱸ ᱪᱮ? ᱚᱱᱟ ᱠᱚᱫᱚ ᱦᱩᱭᱩᱜ ᱠᱟᱱᱟ ᱚᱠᱟ ᱯᱟᱹᱨᱥᱤ ᱠᱷᱚᱱᱮᱢ ᱛᱚᱨᱡᱚᱢᱟᱭᱟ, ᱚᱱᱟ ᱫᱚ ᱢᱩᱞ ᱯᱟᱹᱨᱥᱤ ᱠᱚ ᱢᱮᱛᱟᱜᱟᱜᱼᱟ᱾ ᱚᱠᱟ ᱯᱟᱹᱨᱥᱤ ᱨᱮᱢ ᱛᱚᱨᱡᱚᱢᱟᱭᱟ, ᱚᱱᱟ ᱫᱚ ᱡᱚᱥ ᱯᱟᱹᱨᱥᱤ᱾ ᱟᱨ ᱚᱠᱚᱭᱮ ᱛᱚᱨᱡᱚᱢᱟᱭᱟ, ᱱᱚᱝᱠᱟ ᱢᱤᱫᱴᱟᱝ ᱦᱚᱲᱮ ᱛᱚᱨᱡᱚᱢᱟᱭᱟ, ᱪᱮᱫ ᱪᱮᱫ ᱡᱤᱱᱤᱥ ᱠᱚ ᱫᱚᱨᱠᱟᱨᱟᱭᱟ? ᱩᱱᱤ ᱫᱚᱨᱠᱟᱨᱟᱭᱟ ᱡᱟᱦᱟᱸ ᱡᱤᱱᱤᱥ ᱠᱚ ᱦᱩᱭᱩᱜ ᱠᱟᱱᱟ, ᱚᱱᱟ ᱠᱚᱫᱚ ᱢᱤᱫᱴᱟᱝ ᱠᱚᱞᱚᱢ ᱫᱚᱨᱠᱟᱨᱟᱭᱟ, ᱢᱤᱫᱴᱟᱝ ᱠᱷᱟᱛᱟ ᱫᱚᱨᱠᱟᱨᱟᱭᱟ, ᱵᱟᱹᱛᱤ ᱫᱚᱨᱠᱟᱨᱟᱭᱟ, ᱢᱟᱹᱪᱤ ᱫᱚᱨᱠᱟᱨᱟᱭᱟ, ᱴᱮᱵᱩᱞ ᱫᱚᱨᱠᱟᱨᱟᱭᱟ, ᱱᱚᱣᱟ ᱠᱚ ᱢᱤᱫᱴᱟᱝ ᱫᱚᱨᱠᱟᱨ ᱦᱩᱭᱱᱟ᱾ ᱤᱱᱟᱹ ᱛᱟᱭᱚᱢ ᱰᱤᱠᱥᱱᱟᱨᱤ ᱫᱚᱨᱠᱟᱨᱟᱭᱟ᱾ ᱤᱱᱟᱹ ᱛᱟᱭᱚᱢ ᱚᱱᱟ ᱯᱟᱹᱨᱥᱤ, ᱢᱟᱱᱮ ᱡᱟᱦᱟᱸ ᱯᱟᱹᱨᱥᱤ ᱠᱷᱚᱱᱮ ᱛᱚᱨᱡᱚᱢᱟᱭᱮᱫᱼᱟ, ᱚᱱᱟ ᱯᱟᱹᱨᱥᱤ ᱨᱮᱭᱟᱜ ᱟᱹᱨᱤᱪᱟᱹᱞᱤ ᱠᱚ ᱵᱟᱲᱟᱭ ᱫᱚᱨᱠᱟᱨᱚᱜᱼᱟ, ᱩᱱᱤ ᱦᱚᱲ ᱥᱟᱶᱦᱮᱫ ᱨᱮᱭᱟᱜ ᱯᱩᱨᱟᱹ ᱵᱟᱲᱟᱭ ᱫᱚᱨᱠᱟᱨᱚᱜᱼᱟ᱾ ᱟᱨ ᱡᱟᱦᱟᱸ ᱯᱟᱹᱨᱥᱤ ᱨᱮᱭ ᱛᱚᱨᱡᱚᱢᱟ, ᱚᱱᱟ ᱯᱟᱹᱨᱥᱤ ᱨᱮᱭᱟᱜ ᱦᱚᱸ ᱚᱱᱟ ᱟᱹᱨᱤᱪᱟᱹᱞᱤ ᱠᱚ, ᱦᱚᱲ ᱥᱟᱶᱦᱮᱫ ᱠᱚ, ᱢᱟᱱᱮ ᱠᱩᱫᱩᱢ, ᱠᱟᱹᱦᱱᱤ, ᱵᱷᱮᱱᱛᱟ ᱠᱟᱛᱷᱟ, ᱢᱮᱱ ᱠᱟᱛᱷᱟ, ᱱᱚᱣᱟ ᱠᱚ ᱵᱟᱲᱟᱭ ᱫᱚᱨᱠᱟᱨᱚᱜᱼᱟ, ᱦᱮᱸ ᱥᱮ? ᱱᱚᱣᱟ ᱥᱟᱶᱛᱮ ᱟᱨᱚ ᱵᱟᱹᱛᱤ ᱠᱚ ᱮᱢᱟᱱ ᱠᱚ, ᱚᱱᱟ ᱠᱚ ᱫᱚᱨᱠᱟᱨᱚᱜ ᱜᱮᱭᱟ᱾ ᱤᱱᱟᱹ ᱛᱟᱭᱚᱢ ᱩᱱᱤᱭᱟᱜ ᱥᱟᱱᱟ ᱦᱚᱸ ᱫᱚᱨᱠᱟᱨᱚᱜᱼᱟ, ᱦᱮᱸ ᱥᱮ? ᱚᱱᱟ ᱠᱚᱫᱚ ᱱᱟᱜ ᱟᱨᱚ ᱵᱚᱱ ᱧᱮᱞᱟ ᱡᱮ ᱛᱚᱨᱡᱚᱢᱟᱭᱟᱭ ᱡᱟᱦᱟᱸᱭ, ᱩᱱᱤᱭᱟᱜ ᱚᱱᱟ ᱠᱚᱫᱚ ᱥᱟᱯᱟᱵ ᱠᱚ ᱦᱩᱭᱱᱟ, ᱦᱮᱸ ᱥᱮ? ᱤᱱᱟᱹ ᱛᱟᱭᱚᱢ ᱩᱱᱤᱭᱟᱜ ᱠᱚᱢᱯᱤᱭᱩᱴᱟᱨ ᱫᱚᱨᱠᱟᱨᱚᱜᱼᱟ᱾ ᱱᱤᱛᱚᱜᱟᱜ ᱚᱠᱛᱚ ᱨᱮᱫᱚ ᱠᱚᱢᱯᱤᱭᱩᱴᱟᱨ ᱫᱚᱨᱠᱟᱨᱚᱜᱼᱟ, ᱟᱵᱚ ᱠᱚ ᱢᱳᱵᱟᱭᱤᱞ ᱫᱚᱨᱠᱟᱨᱚᱜᱼᱟ, ᱟᱨ ᱢᱳᱵᱟᱭᱤᱞ ᱨᱮ ᱥᱮ ᱠᱚᱢᱯᱤᱭᱩᱴᱟᱨ ᱨᱮ ᱤᱱᱴᱟᱨᱱᱮᱴ ᱠᱟᱱᱮᱠᱥᱚᱱ ᱫᱚᱨᱠᱟᱨᱚᱜᱼᱟ᱾ ᱮᱱᱠᱷᱟᱱ ᱩᱱᱤ ᱚᱱᱟ ᱛᱚᱨᱡᱚᱢᱟᱭᱟᱭ ᱡᱟᱦᱟᱸ, ᱚᱱᱟ ᱟᱞᱜᱟ ᱛᱮᱭ ᱛᱚᱨᱡᱚᱢᱟ ᱫᱟᱲᱮᱭᱟᱜᱼᱟ, ᱦᱮᱸ ᱥᱮ? ᱟᱫᱚ ᱱᱤᱭᱟᱹ ᱦᱩᱭᱱᱟ ᱩᱱᱤᱭᱟᱜ ᱱᱚᱣᱟ ᱠᱚ ᱥᱟᱯᱟᱵ᱾ ᱚᱱᱟ ᱥᱟᱯᱟᱵ ᱪᱷᱟᱰᱟ ᱟᱨᱚ ᱠᱤᱪᱷᱩ ᱫᱚ ᱩᱱᱤ ᱛᱚᱨᱡᱚᱢᱟᱭᱤᱡ, ᱡᱟᱦᱟᱸᱭ ᱛᱚᱨᱡᱚᱢᱟᱭᱟᱭ, ᱩᱱᱤᱭᱟᱜ ᱜᱩᱱ ᱫᱚᱨᱠᱟᱨ᱾ ᱮᱱᱠᱷᱟᱱ ᱩᱱᱤᱭᱟᱜ ᱜᱩᱱ ᱪᱮᱫ ᱪᱮᱫ ᱠᱚ ᱦᱩᱭᱩᱜ ᱫᱚᱨᱠᱟᱨᱟ? ᱩᱱᱤᱭᱟᱜ ᱜᱩᱱ ᱨᱮᱫᱚ ᱦᱩᱭᱩᱜ ᱠᱟᱱᱟ ᱡᱮ ᱡᱟᱦᱟᱸ ᱯᱟᱹᱨᱥᱤ ᱠᱷᱚᱱᱮ ᱛᱚᱨᱡᱚᱢᱟᱭᱟ, ᱚᱱᱟ ᱯᱟᱹᱨᱥᱤ ᱯᱩᱨᱟᱹ ᱵᱟᱲᱟᱭ ᱫᱚᱨᱠᱟᱨᱚᱜᱼᱟ᱾ ᱡᱟᱦᱟᱸ ᱯᱟᱹᱨᱥᱤ ᱨᱮᱭ ᱛᱚᱨᱡᱚᱢᱟᱭᱟ, ᱚᱱᱟ ᱯᱟᱹᱨᱥᱤ ᱦᱚᱸ ᱯᱩᱨᱟᱹ ᱵᱟᱰᱟᱭ ᱫᱚᱨᱠᱟᱨᱚᱜᱼᱟ᱾ ᱢᱚᱱᱮ ᱢᱮ ᱡᱮ ᱥᱟᱱᱛᱟᱲᱤ ᱠᱷᱚᱱᱮ ᱛᱚᱨᱡᱚᱢᱟᱭᱟ ᱵᱟᱝᱞᱟ ᱨᱮ, ᱮᱱᱠᱷᱟᱱ ᱥᱟᱱᱛᱟᱲᱤ ᱯᱟᱹᱨᱥᱤ ᱯᱩᱨᱟᱹ ᱵᱟᱰᱟᱭ ᱫᱚᱨᱠᱟᱨᱚᱜᱼᱟ᱾ ᱥᱟᱱᱛᱟᱲᱤ ᱯᱟᱹᱨᱥᱤ ᱨᱮᱭᱟᱜ ᱢᱮᱱ ᱠᱟᱛᱷᱟ, ᱵᱷᱮᱱᱛᱟ ᱠᱟᱛᱷᱟ, ᱠᱩᱫᱩᱢ, ᱠᱟᱹᱦᱱᱤ, ᱟᱹᱨᱤᱪᱟᱹᱞᱤ, ᱟᱨᱚ ᱩᱱᱠᱩ ᱦᱚᱲ ᱚᱠᱟ ᱞᱮᱠᱟ ᱠᱚ ᱡᱤᱵᱚᱱ ᱡᱟᱯᱚᱱᱟ, ᱚᱱᱟ ᱠᱚᱦᱚᱸ ᱵᱟᱲᱟᱭ ᱫᱚᱨᱠᱟᱨᱚᱜᱼᱟ᱾ ᱮᱱᱠᱷᱟᱱ ᱫᱚ ᱴᱷᱤᱠᱮ ᱛᱚᱨᱡᱚᱢᱟ ᱫᱟᱲᱮᱭᱟᱜᱼᱟ᱾ ᱮᱱᱠᱷᱟᱱ ᱚᱱᱟ ᱥᱟᱶᱛᱮ ᱟᱨᱚ ᱵᱟᱝᱞᱟ ᱨᱮ ᱡᱟᱦᱟᱸ ᱛᱤᱨᱮᱭ ᱛᱚᱨᱡᱚᱢᱟᱭᱟ, ᱮᱱᱠᱷᱟᱱ ᱵᱟᱝᱞᱟ ᱯᱟᱹᱨᱥᱤ ᱨᱮᱭᱟᱜ ᱦᱚᱸ ᱚᱱᱟ ᱠᱚ ᱟᱨᱚ ᱫᱚᱨᱠᱟᱨᱚᱜᱼᱟ, ᱯᱩᱨᱟᱹ ᱵᱟᱲᱟᱭ ᱫᱚᱨᱠᱟᱨᱚᱜᱼᱟ, ᱵᱟᱠᱷᱟᱱ ᱩᱱᱤ ᱵᱟᱭ ᱜᱟᱱᱟ᱾ ᱚᱱᱟ ᱠᱚ ᱵᱟᱲᱟᱭ ᱫᱚᱨᱠᱟᱨ ᱢᱮᱱᱟᱜᱼᱟ᱾ ᱮᱱᱠᱷᱟᱱ ᱚᱱᱟ ᱩᱱᱤ ᱫᱚ ᱢᱟᱱᱮ ᱛᱚᱨᱡᱚᱢᱟ ᱨᱮᱭᱟᱜ ᱢᱩᱞ ᱯᱟᱹᱨᱥᱤ ᱟᱨ ᱡᱚᱥ ᱯᱟᱹᱨᱥᱤ, ᱵᱟᱱᱟᱨ ᱯᱟᱹᱨᱥᱤ ᱵᱟᱲᱟᱭ ᱫᱚᱨᱠᱟᱨᱚᱜᱼᱟ᱾ ᱟᱨ ᱚᱱᱟ ᱯᱟᱹᱨᱥᱤ ᱡᱟᱦᱟᱸ ᱯᱟᱹᱨᱥᱤ ᱠᱟᱱᱟ, ᱚᱱᱟ ᱥᱚᱢᱟᱡᱽ ᱥᱮ ᱚᱱᱟ ᱥᱟᱶᱛᱟ ᱨᱮᱭᱟᱜ ᱡᱚᱛᱚᱣᱟᱜ ᱡᱤᱱᱤᱥ ᱵᱟᱲᱟᱭ ᱫᱚᱨᱠᱟᱨᱚᱜ ᱛᱟᱭᱟ, ᱚᱱᱟ ᱜᱩᱱ ᱦᱩᱭᱩᱜ ᱫᱚᱨᱠᱟᱨᱚᱜ ᱩᱱᱤᱭᱟᱜ᱾ ᱤᱱᱟᱹ ᱛᱟᱭᱚᱢ ᱩᱱᱤ ᱡᱮᱢᱚᱱ ᱤᱱᱴᱟᱨᱱᱮᱴ ᱮ ᱵᱟᱲᱟᱭ ᱢᱟ, ᱤᱱᱴᱟᱨᱱᱮᱴ ᱚᱱᱟ ᱠᱚᱭ ᱪᱟᱹᱞᱩ ᱫᱟᱲᱮᱭᱟᱜ ᱢᱟ, ᱤᱱᱴᱟᱨᱱᱮᱴ ᱨᱮ ᱡᱟᱦᱟᱱᱟᱜ ᱩᱱᱤ ᱥᱮᱸᱫᱽᱨᱟ ᱥᱟᱱᱟᱭᱮ ᱚᱱᱟ ᱠᱚᱭ ᱥᱮᱸᱫᱽᱨᱟ ᱧᱟᱢ ᱫᱟᱲᱮᱭᱟᱜ ᱢᱟ, ᱚᱱᱟ ᱜᱩᱱ ᱫᱚᱨᱠᱟᱨᱚᱜᱼᱟ ᱩᱱᱤᱭᱟᱜ᱾ ᱤᱱᱟᱹ ᱛᱟᱭᱚᱢ ᱩᱱᱤ ᱰᱤᱠᱥᱱᱟᱨᱤ ᱧᱮᱞᱮ ᱵᱟᱲᱟᱭ ᱢᱟ, ᱦᱮᱸ ᱥᱮ? ᱮᱱᱠᱷᱟᱱ ᱱᱟᱣᱟ ᱱᱟᱣᱟ ᱡᱟᱦᱟᱸ ᱛᱤᱱᱟᱹᱜ ᱟᱹᱲᱟᱹ ᱦᱤᱡᱩᱜᱼᱟ, ᱩᱱᱤ ᱡᱩᱫᱤ ᱦᱟᱱᱟ ᱟᱹᱲᱟᱹ ᱚᱱᱟ ᱠᱚ ᱵᱟᱭ ᱟᱸᱡᱚᱢ ᱟᱠᱟᱫᱼᱟ, ᱮᱱᱠᱷᱟᱱ ᱚᱱᱟ ᱰᱤᱠᱥᱱᱟᱨᱤ ᱧᱮᱞ ᱫᱟᱲᱮᱭᱟᱜ ᱢᱟ᱾ ᱮᱱᱠᱷᱟᱱ ᱩᱱᱤ ᱴᱷᱮᱱ ᱵᱟᱨ ᱞᱮᱠᱟᱱ ᱰᱤᱠᱥᱱᱟᱨᱤ ᱫᱚᱨᱠᱟᱨᱚᱜᱼᱟ᱾ ᱚᱱᱟ ᱵᱟᱨ ᱞᱮᱠᱟᱱ ᱰᱤᱠᱥᱱᱟᱨᱤ ᱫᱚᱨᱠᱟᱨ ᱥᱟᱶᱛᱮ ᱦᱚᱸ ᱵᱟᱨ ᱞᱮᱠᱟᱱ ᱰᱤᱠᱥᱱᱟᱨᱤ ᱧᱮᱞ ᱦᱚᱸ ᱵᱟᱲᱟᱭ ᱫᱚᱨᱠᱟᱨᱚᱜᱼᱟ᱾ ᱢᱟᱱᱮ ᱵᱟᱱᱟᱨ ᱵᱷᱟᱥᱟ ᱟᱨ ᱥᱟᱶᱛᱮ ᱚᱱᱟ ᱵᱷᱟᱥᱟ ᱨᱮᱭᱟᱜ ᱞᱤᱯᱤ ᱦᱚᱸ ᱵᱟᱲᱟᱭ ᱫᱚᱨᱠᱟᱨᱚᱜ ᱛᱟᱭᱟ᱾ ᱱᱚᱣᱟ ᱜᱩᱱ ᱛᱟᱦᱮᱱ ᱫᱚᱨᱠᱟᱨ᱾ ᱤᱱᱟᱹ ᱛᱟᱭᱚᱢ ᱩᱱᱤ ᱵᱮᱥ ᱢᱚᱱᱮᱭᱟᱱ ᱦᱚᱲᱮ ᱛᱟᱦᱮᱱ ᱢᱟ, ᱩᱱᱤᱭᱟᱜ ᱜᱩᱱ ᱚᱱᱟ ᱦᱚᱸ ᱠᱟᱱᱟ᱾ ᱵᱟᱠᱷᱟᱱ ᱵᱟᱹᱲᱤᱡ ᱢᱚᱱᱮᱭᱟᱜ ᱠᱟᱱᱟ, ᱩᱞᱴᱟᱹ ᱯᱟᱞᱴᱟ ᱡᱟᱦᱟᱱᱟᱜ ᱠᱚᱜᱮ ᱚᱱᱟ ᱛᱚᱨᱡᱚᱢᱟᱭᱟ᱾ ᱤᱱᱟᱹ ᱛᱟᱭᱚᱢ ᱦᱩᱭᱩᱜ ᱠᱟᱱᱟ, ᱩᱱᱤ ᱡᱚᱛᱚ ᱠᱷᱚᱱ ᱡᱟᱦᱟᱸ ᱟᱥᱚᱞᱟᱜ ᱠᱟᱱᱟ, ᱚᱱᱟ ᱫᱚ ᱦᱩᱭᱩᱜ ᱠᱟᱱᱟ, ᱩᱱᱤ ᱚᱱᱟ ᱛᱚᱨᱡᱚᱢᱟ ᱠᱟᱹᱢᱤ ᱥᱟᱱᱟᱭ ᱫᱚᱨᱠᱟᱨᱚᱜᱼᱟ᱾ ᱱᱚᱣᱟ ᱡᱚᱛᱚ ᱠᱷᱚᱱ ᱟᱥᱚᱞᱟᱜ ᱠᱟᱱᱟ᱾ ᱡᱩᱫᱤ ᱛᱚᱨᱡᱚᱢᱟ ᱩᱱᱤ ᱵᱟᱭ ᱥᱟᱱᱟᱭᱟ ᱟᱨ ᱡᱩᱫᱤ ᱩᱱᱤ ᱛᱚᱨᱡᱚᱢᱟ ᱦᱚᱪᱚᱭᱟ, ᱮᱱᱠᱷᱟᱱ ᱩᱱᱤ ᱩᱞᱴᱟᱹ ᱯᱟᱞᱴᱟ ᱠᱟᱜᱼᱟᱭ, ᱵᱟᱨ ᱛᱚᱨᱡᱚᱢᱟᱭᱟ, ᱵᱟᱠᱷᱟᱱ ᱟᱛᱨᱟ ᱠᱟᱜᱼᱟᱭ, ᱵᱟᱠᱷᱟᱱ ᱪᱤᱠᱟᱹ ᱠᱟᱜ ᱪᱚ, ᱚᱱᱟ ᱠᱟᱹᱢᱤ ᱛᱮᱫ ᱵᱟᱭ ᱯᱩᱨᱟᱹᱣ ᱦᱚᱪᱚ ᱫᱟᱲᱮᱭᱟᱜᱼᱟ᱾ ᱚᱱᱟᱛᱮ ᱩᱱᱤ ᱚᱱᱟ ᱛᱚᱨᱡᱚᱢᱟ ᱥᱟᱱᱟᱭ ᱢᱟ᱾ ᱤᱱᱟᱹ ᱠᱟᱛᱮ ᱩᱱᱤ ᱟᱹᱰᱤ ᱜᱷᱟᱹᱲᱤᱡ ᱢᱟᱱᱮ ᱠᱷᱟᱴᱟᱜ ᱦᱚᱲᱮ ᱛᱟᱦᱮᱱ ᱢᱟ, ᱡᱮ ᱢᱩᱞ ᱯᱟᱹᱨᱥᱤ ᱫᱚ ᱪᱮᱫ ᱠᱟᱱᱟ, ᱡᱚᱥ ᱯᱟᱹᱨᱥᱤ ᱪᱮᱫ ᱠᱟᱱᱟ, ᱟᱨ ᱛᱚᱨᱡᱚᱢᱟᱭᱤᱡ ᱮ ᱪᱮᱫ ᱠᱟᱱᱟ, ᱢᱟᱱᱮ ᱚᱠᱚᱭ ᱠᱟᱱᱟ ᱛᱚᱨᱡᱚᱢᱟᱭᱤᱡ᱾ ᱢᱩᱞ ᱯᱟᱹᱨᱥᱤ ᱫᱚ ᱦᱩᱭᱩᱜ ᱠᱟᱱᱟ ᱡᱟᱦᱟᱸ ᱯᱟᱹᱨᱥᱤ ᱠᱷᱚᱱ ᱛᱚᱨᱡᱚᱢᱟᱜᱼᱟ, ᱚᱱᱟ ᱯᱟᱹᱨᱥᱤ ᱫᱚ ᱢᱩᱞ ᱯᱟᱹᱨᱥᱤ᱾ ᱡᱟᱦᱟᱸ ᱞᱮᱠᱟ ᱡᱩᱫᱤ ᱟᱵᱚ ᱵᱟᱝᱞᱟ ᱠᱷᱚᱱ ᱤᱝᱞᱤᱥ ᱛᱮᱵᱚᱱ ᱛᱚᱨᱡᱚᱢᱟᱭᱟ, ᱮᱱᱠᱷᱟᱱ ᱫᱚ ᱵᱟᱝᱞᱟ ᱫᱚ ᱢᱩᱞ ᱯᱟᱹᱨᱥᱤ ᱠᱟᱱᱟ, ᱢᱟᱱᱮ ᱵᱟᱝᱞᱟ ᱠᱷᱚᱱ ᱛᱚᱨᱡᱚᱢᱟᱜ ᱠᱟᱱᱟ᱾ ᱮᱱᱠᱷᱟᱱ ᱫᱚ ᱵᱟᱝᱞᱟ᱾ ᱡᱩᱫᱤ ᱥᱟᱱᱛᱟᱲᱤ ᱠᱷᱚᱱ ᱵᱚᱱ ᱛᱚᱨᱡᱚᱢᱟᱭᱟ, ᱮᱱᱠᱷᱟᱱ ᱥᱟᱱᱛᱟᱲᱤ ᱢᱩᱞ ᱯᱟᱹᱨᱥᱤ᱾ ᱤᱝᱞᱤᱥ ᱠᱷᱚᱱ ᱵᱚᱱ ᱛᱚᱨᱡᱚᱢᱟᱭᱟ, ᱮᱱᱠᱷᱟᱱ ᱤᱝᱞᱤᱥ ᱫᱚ ᱢᱩᱞ ᱯᱟᱹᱨᱥᱤ᱾ ᱡᱟᱦᱟᱸ ᱠᱷᱚᱱ ᱛᱚᱨᱡᱚᱢᱟᱜᱼᱟ, ᱚᱱᱟ ᱫᱚ ᱢᱩᱞ ᱯᱟᱹᱨᱥᱤ᱾ ᱦᱮᱸ ᱥᱮ? ᱤᱱᱟᱹ ᱛᱟᱭᱚᱢ ᱦᱩᱭᱩᱜ ᱠᱟᱱᱟ ᱡᱚᱥ ᱯᱟᱹᱨᱥᱤ᱾ ᱡᱚᱥ ᱯᱟᱹᱨᱥᱤ ᱫᱚ ᱡᱟᱦᱟᱸ ᱨᱮᱵᱚᱱ ᱛᱚᱨᱡᱚᱢᱟᱭᱟ, ᱚᱱᱟ ᱫᱚ ᱡᱚᱥ ᱯᱟᱹᱨᱥᱤ᱾ ᱡᱩᱫᱤ ᱵᱟᱝᱞᱟ ᱠᱷᱚᱱ ᱥᱟᱱᱛᱟᱲᱤ ᱛᱮᱵᱚᱱ ᱛᱚᱨᱡᱚᱢᱟᱭᱟ, ᱮᱱᱠᱷᱟᱱ ᱥᱟᱱᱛᱟᱲᱤ ᱫᱚ ᱡᱚᱥ ᱯᱟᱹᱨᱥᱤ᱾ ᱡᱩᱫᱤ ᱥᱟᱱᱛᱟᱲᱤ ᱠᱷᱚᱱ ᱵᱟᱝᱞᱟ ᱛᱮᱵᱚᱱ ᱛᱚᱨᱡᱚᱢᱟᱭᱟ, ᱵᱟᱝᱞᱟ ᱨᱮᱵᱚᱱ ᱛᱚᱨᱡᱚᱢᱟᱭᱟ, ᱮᱱᱠᱷᱟᱱ ᱵᱟᱝᱞᱟ ᱫᱚ ᱡᱚᱥ ᱯᱟᱹᱨᱥᱤ᱾ ᱦᱮᱸ ᱥᱮ? ᱥᱟᱱᱛᱟᱲᱤ ᱠᱷᱚᱱ ᱤᱝᱞᱤᱥ ᱨᱮᱵᱚᱱ ᱛᱚᱨᱡᱚᱢᱟᱭᱟ, ᱮᱱᱠᱷᱟᱱ ᱫᱚ ᱤᱝᱞᱤᱥ ᱫᱚ ᱡᱚᱥ ᱯᱟᱹᱨᱥᱤ᱾ ᱢᱟᱱᱮ ᱡᱟᱦᱟᱸ ᱠᱷᱚᱱ ᱡᱟᱦᱟᱸ ᱨᱮ ᱪᱟᱞᱟᱜᱼᱟ, ᱚᱱᱟ ᱡᱟᱦᱟᱸ ᱨᱮ ᱪᱟᱞᱟᱜᱼᱟ, ᱡᱟᱦᱟᱸ ᱯᱟᱹᱨᱥᱤ ᱨᱮ ᱵᱮᱱᱟᱜᱼᱟ, ᱡᱟᱦᱟᱸ ᱯᱟᱹᱨᱥᱤ ᱨᱮᱵᱚᱱ ᱨᱚᱲᱟ, ᱚᱱᱟ ᱫᱚ ᱡᱚᱥ ᱯᱟᱹᱨᱥᱤ ᱦᱩᱭᱱᱟ᱾ ᱯᱟᱞᱮ ᱵᱚ ᱵᱩᱡᱷᱟᱹᱣ ᱠᱮᱜᱼᱟ᱾ ᱱᱚᱣᱟ ᱠᱟᱹᱢᱤ ᱡᱟᱦᱟᱸᱭ ᱠᱟᱹᱢᱤᱭᱟ, ᱩᱱᱤ ᱫᱚ ᱛᱚᱨᱡᱚᱢᱟᱭᱤᱡ ᱵᱚᱱ ᱢᱮᱛᱟᱭᱟ, ᱴᱨᱟᱱᱥᱞᱮᱴᱟᱨ ᱠᱚ ᱢᱮᱛᱟ ᱠᱚᱣᱟ, ᱚᱱᱩᱵᱟᱫᱚᱠ ᱠᱚ ᱢᱮᱛᱟ ᱠᱚᱣᱟ ᱵᱟᱝᱞᱟ, ᱦᱤᱱᱫᱤ ᱟᱨ ᱩᱲᱤᱭᱟᱹ ᱛᱮᱫᱚ ᱚᱱᱩᱵᱟᱫᱚᱠ, ᱟᱨ ᱤᱝᱨᱮᱡᱤ ᱛᱮᱫᱚ ᱴᱨᱟᱱᱥᱞᱮᱴᱟᱨ᱾ ᱮᱱᱠᱷᱟᱱ ᱦᱩᱭᱩᱜ ᱠᱟᱱᱟ, ᱢᱤᱫᱴᱟᱝ ᱫᱚ ᱢᱩᱞ ᱯᱟᱹᱨᱥᱤ, ᱢᱩᱞ ᱯᱟᱹᱨᱥᱤ ᱫᱚ ᱥᱳᱨᱥ ᱞᱮᱝᱜᱩᱭᱮᱡᱽ ᱠᱚ ᱢᱮᱛᱟᱜᱟᱜᱼᱟ ᱤᱝᱞᱤᱥ ᱛᱮ᱾ ᱥᱳᱨᱥ ᱞᱮᱝᱜᱩᱭᱮᱡᱽ ᱢᱟᱱᱮ SL ᱠᱚ ᱢᱮᱱᱟ, ᱦᱮᱸ ᱥᱮ? ᱟᱨ ᱵᱟᱠᱷᱟᱱ ST ᱠᱚ ᱢᱮᱱᱟ, ᱥᱳᱨᱥ ᱴᱮᱠᱥᱴ᱾ ᱡᱟᱦᱟᱱᱟᱜ ᱚᱞ ᱠᱚᱜᱼᱟ, ᱚᱞ ᱫᱚ ᱴᱮᱠᱥᱴ ᱵᱚᱱ ᱢᱮᱛᱟᱜᱟᱜᱼᱟ ᱟᱵᱚ ᱫᱚ᱾ ᱡᱟᱦᱟᱱᱟᱜ ᱚᱞ ᱠᱚᱜ ᱠᱷᱟᱱ, ᱡᱩᱫᱤ ᱡᱟᱦᱟᱱᱟᱜ ᱢᱤᱫᱴᱮᱱ ᱡᱟᱭᱜᱟ ᱨᱮ ᱚᱞ ᱟᱠᱟᱱᱟ, ᱟᱨ ᱚᱱᱟ ᱠᱚ ᱢᱮᱱᱮᱜᱼᱟ ᱥᱮ ᱠᱚ ᱢᱮᱛᱟᱢᱟ ᱡᱮ ᱱᱚᱣᱟ ᱦᱟᱱᱟ ᱨᱮ ᱛᱚᱨᱡᱚᱢᱟᱭ, ᱮᱱᱠᱷᱟᱱ ᱚᱱᱟ ᱡᱟᱦᱟᱸ ᱚᱞ ᱟᱠᱟᱱᱟ, ᱚᱱᱟ ᱫᱚ ᱥᱳᱨᱥ ᱴᱮᱠᱥᱴ ᱠᱚ ᱢᱮᱛᱟᱜᱟᱜ ᱠᱟᱱᱟ᱾ ᱚᱱᱟ ᱫᱚ ST ᱠᱚ ᱢᱮᱱᱟ, ᱵᱟᱠᱷᱟᱱ SL, source language ᱠᱷᱟᱱ ᱫᱚ SL, ᱟᱨ ᱥᱳᱨᱥ ᱴᱮᱠᱥᱴ ᱠᱷᱟᱱ ᱫᱚ ST᱾ ᱤᱱᱟᱹ ᱛᱟᱭᱚᱢ ᱚᱱᱟ ᱡᱟᱦᱟᱸ ᱡᱚᱥ ᱯᱟᱹᱨᱥᱤ ᱠᱟᱱᱟ, ᱚᱱᱟ ᱫᱚ ᱴᱟᱨᱜᱮᱴ ᱴᱮᱠᱥᱴ ᱟᱨ ᱵᱟᱠᱷᱟᱱ ᱴᱟᱨᱜᱮᱴ ᱞᱮᱝᱜᱩᱭᱮᱡᱽ᱾ ᱴᱟᱨᱜᱮᱴ ᱴᱮᱠᱥᱴ ᱠᱷᱟᱱ ᱫᱚ TT, ᱢᱟᱱᱮ TT, short ᱛᱮ TT ᱠᱚ ᱚᱞᱟ, ᱟᱨ ᱵᱟᱠᱷᱟᱱ ᱴᱟᱨᱜᱮᱴ ᱞᱮᱝᱜᱩᱭᱮᱡᱽ TL, ᱱᱚᱣᱟ᱾ ᱮᱱᱠᱷᱟᱱ ᱚᱱᱟ ᱫᱚ ᱴᱟᱨᱜᱮᱴ ᱞᱮᱝᱜᱩᱭᱮᱡᱽ ᱟᱨ ᱵᱟᱠᱷᱟᱱ ᱴᱟᱨᱜᱮᱴ ᱴᱮᱠᱥᱴ, ᱱᱚᱣᱟ ᱫᱚ ᱚᱱᱟ ᱠᱟᱱᱟ᱾ ᱟᱫᱚ ᱟᱯᱮᱭᱟᱜ ᱡᱟᱦᱟᱸ ᱛᱤᱨᱮ ᱵᱤᱱᱤᱰ ᱨᱮ ᱦᱤᱡᱩᱜᱼᱟ, ᱟᱹᱰᱤ ᱫᱷᱟᱣ ᱫᱚ ᱚᱱᱟ ᱫᱚ ᱡᱚᱥ ᱯᱟᱹᱨᱥᱤ ᱵᱟᱠᱚ ᱚᱞ ᱠᱟᱜᱼᱟ, ᱢᱩᱞ ᱯᱟᱹᱨᱥᱤ ᱦᱚᱸ ᱵᱟᱠᱚ ᱚᱞ ᱠᱟᱜᱼᱟ, ᱟᱨ ᱛᱚᱨᱡᱚᱢᱟᱭᱤᱡ ᱦᱚᱸ ᱵᱟᱠᱚ ᱚᱞ ᱠᱟᱜᱼᱟ᱾ ᱚᱱᱟ ᱫᱚ ᱤᱝᱞᱤᱥ ᱛᱮᱠᱚ ᱵᱮᱵᱚᱦᱟᱨᱟ ᱵᱟᱹᱲᱛᱤ, ᱤᱝᱞᱤᱥ ᱛᱮ᱾ ᱮᱱᱠᱷᱟᱱ ᱚᱞ ᱠᱚᱜᱼᱟ SL, SL ᱪᱮᱫ ᱠᱟᱱᱟ? ᱚᱱᱠᱟ ᱚᱞ ᱛᱟᱦᱮᱱᱟ᱾ SL, English ᱛᱮᱠᱚ ᱚᱞ ᱠᱟᱜᱼᱟ SL, ᱵᱟᱠᱷᱟᱱ ST ᱪᱮᱫ ᱠᱟᱱᱟ? ᱚᱱᱠᱟ ᱠᱚ ᱚᱞᱟ᱾ ᱟᱨ ᱦᱟᱱᱛᱮ ᱦᱚᱸᱠᱚ ᱚᱞᱟ ᱟᱨᱚ, TT ᱪᱮᱫ ᱠᱟᱱᱟ? ᱵᱟᱠᱷᱟᱱ TL ᱪᱮᱫ ᱠᱟᱱᱟ? ᱚᱱᱟ ᱠᱚ ᱚᱞᱟ᱾ ᱟᱨ ᱵᱟᱠᱷᱟᱱ ᱴᱨᱟᱱᱥᱞᱮᱴᱚᱨ ᱫᱚ ᱚᱠᱚᱭ ᱠᱟᱱᱟᱭ? ᱱᱚᱣᱟ ᱦᱚᱸ ᱦᱤᱡᱩᱜᱼᱟ᱾ ᱤᱱᱟᱹ ᱛᱟᱭᱚᱢ ᱦᱤᱡᱩᱜᱼᱟ ᱴᱨᱟᱱᱥᱞᱮᱴᱚᱨ ᱡᱟᱦᱟᱸᱭ ᱠᱟᱱᱟᱭ, ᱢᱟᱱᱮ ᱡᱟᱦᱟᱸᱭ ᱚᱱᱩᱵᱟᱫᱚᱠ ᱠᱟᱱᱟᱭ, ᱡᱮ ᱡᱟᱦᱟᱸᱭ ᱛᱚᱨᱡᱚᱢᱟᱭᱤᱡ ᱠᱟᱱᱟᱭ, ᱩᱱᱤᱭᱟᱜ ᱪᱮᱫ ᱪᱮᱫ ᱜᱩᱱ ᱫᱚᱨᱠᱟᱨᱚᱜᱼᱟ, ᱟᱨ ᱵᱟᱝᱠᱷᱟᱱ ᱛᱚᱨᱡᱚᱢᱟ ᱨᱮᱭᱟᱜ ᱪᱮᱫ ᱪᱮᱫ ᱥᱟᱯᱟᱵ ᱠᱚ ᱫᱚᱨᱠᱟᱨᱚᱜᱼᱟ ᱡᱟᱦᱟᱸ ᱛᱤᱨᱮᱭ ᱛᱚᱨᱡᱚᱢᱟᱭᱟ᱾ ᱢᱟᱱᱮ ᱛᱚᱨᱡᱚᱢᱟ ᱥᱟᱯᱟᱵ ᱢᱟᱱᱮ ᱩᱱᱤ ᱡᱟᱦᱟᱸᱭ ᱢᱤᱫ ᱦᱚᱲᱮ ᱛᱚᱨᱡᱚᱢᱟᱭ ᱠᱷᱟᱱ ᱩᱱᱤ ᱴᱷᱮᱱ ᱪᱮᱫ ᱪᱮᱫ ᱛᱟᱦᱮᱱ ᱠᱚ ᱫᱚᱨᱠᱟᱨ, ᱚᱱᱟ ᱫᱚ ᱤᱧ ᱞᱟᱹᱭᱟᱫ ᱯᱮ ᱛᱟᱵᱚᱱᱟ, ᱦᱮᱸ ᱥᱮ? ᱩᱱᱤ ᱴᱷᱮᱱ ᱠᱚᱞᱚᱢ, ᱠᱷᱟᱛᱟ, ᱱᱚᱣᱟ ᱠᱚ ᱫᱚᱨᱠᱟᱨᱚᱜᱼᱟ ᱢᱮᱱᱛᱮ, ᱱᱚᱣᱟ ᱠᱚ᱾ ᱱᱤᱛᱚᱜ ᱫᱚᱵᱚᱱ ᱧᱮᱞ ᱞᱮᱜᱮ ᱛᱚᱨᱡᱚᱢᱟ ᱨᱮᱭᱟᱜ ᱞᱟᱹᱠᱛᱤ, ᱢᱟᱱᱮ ᱚᱠᱟ ᱠᱚᱨᱮ ᱛᱚᱨᱡᱚᱢᱟ ᱞᱟᱹᱠᱛᱤᱜᱼᱟ᱾ ᱱᱤᱛᱚᱜᱟᱜ ᱚᱠᱛᱚ ᱨᱮ, ᱱᱤᱛᱚᱜ ᱡᱟᱦᱟᱸ ᱛᱤᱨᱮ ᱟᱵᱚ ᱵᱩᱨᱩ ᱠᱷᱚᱱ ᱟᱹᱛᱩ ᱥᱮᱫ, ᱟᱹᱛᱩ ᱠᱷᱚᱱ ᱵᱟᱡᱟᱨ ᱥᱮᱫ, ᱵᱟᱡᱟᱨ ᱠᱷᱚᱱ ᱟᱨᱚ ᱱᱟᱜᱽᱨᱟᱦᱟ ᱥᱮᱫ ᱵᱚᱱ ᱦᱮᱡ ᱟᱠᱟᱱᱟ, ᱱᱤᱛᱚᱜ ᱫᱚ ᱛᱚᱨᱡᱚᱢᱟ ᱨᱮᱭᱟᱜ ᱫᱚ ᱥᱟᱨᱟ ᱠᱷᱚᱱ ᱜᱮ ᱫᱚᱨᱠᱟᱨᱚᱜ ᱠᱟᱱᱟ, ᱥᱟᱨᱟ ᱠᱷᱚᱱ ᱜᱮ ᱞᱟᱹᱠᱛᱤᱜ ᱠᱟᱱᱟ᱾ ᱟᱵᱚ ᱡᱩᱫᱤ ᱱᱤᱛᱚᱜ ᱡᱟᱦᱟᱱᱟᱜ ᱵᱚᱱ ᱠᱤᱨᱤᱧᱟ, ᱮᱱᱠᱷᱟᱱ ᱛᱚᱨᱡᱚᱢᱟ ᱞᱟᱹᱠᱛᱤᱜ ᱠᱟᱱᱟ᱾ ᱪᱮᱫᱟᱜ ᱡᱮ ᱚᱸᱰᱮ ᱡᱟᱦᱟᱸᱭ ᱫᱩᱲᱩᱵ ᱟᱠᱟᱱᱟᱭ ᱚᱱᱟ ᱫᱚᱠᱟᱱ ᱨᱮ, ᱩᱱᱤ ᱫᱚ ᱥᱟᱱᱛᱟᱲ ᱦᱩᱭ ᱫᱟᱲᱮᱭᱟᱜᱼᱟ, ᱵᱟᱝ ᱦᱚᱸᱭ ᱵᱟᱲᱟᱭᱟ, ᱵᱟᱝ ᱵᱟᱲᱟᱭ ᱨᱮᱭᱟᱜ ᱥᱚᱢᱵᱷᱚᱵᱚᱱᱟ ᱜᱮ ᱵᱟᱹᱲᱛᱤ ᱢᱮᱱᱟᱜᱼᱟ᱾ ᱚᱱᱟᱛᱮ ᱮᱱᱠᱷᱟᱱ ᱛᱚᱨᱡᱚᱢᱟ ᱵᱟᱲᱟᱭ ᱦᱩᱭᱩᱜᱼᱟ᱾ ᱛᱚᱨᱡᱚᱢᱟ ᱢᱟᱱᱮ ᱵᱟᱨᱭᱟ ᱯᱟᱹᱨᱥᱤ ᱵᱟᱲᱟᱭ ᱦᱩᱭᱩᱜᱼᱟ, ᱮᱱᱠᱷᱟᱱ ᱜᱮ ᱦᱩᱭᱱᱟ ᱚᱱᱟ᱾ ᱮᱱᱠᱷᱟᱱ ᱱᱚᱰᱮ ᱚᱱᱟ ᱠᱚᱨᱮᱱᱟᱜ ᱞᱟᱹᱠᱛᱤ ᱠᱟᱱᱟ᱾ ᱡᱟᱦᱟᱱᱟᱜ ᱟᱵᱚ ᱡᱩᱫᱤ ᱵᱚᱱ ᱟᱹᱠᱷᱨᱤᱧᱟ, ᱚᱱᱟ ᱨᱮᱦᱚᱸ ᱫᱚᱨᱠᱟᱨᱚᱜᱼᱟ᱾ ᱥᱠᱩᱞ ᱵᱚᱱ ᱪᱟᱞᱟᱜᱼᱟ, ᱚᱯᱷᱤᱥ ᱵᱚᱱ ᱪᱟᱞᱟᱜᱼᱟ, ᱵᱟᱥ ᱛᱮᱵᱚᱱ ᱪᱟᱞᱟᱜᱼᱟ, ᱴᱨᱮᱱ ᱛᱮᱵᱚᱱ ᱪᱟᱞᱟᱜᱼᱟ, ᱚᱸᱰᱮ ᱵᱟᱨ ᱯᱟᱹᱨᱥᱤ ᱟᱢ ᱡᱩᱫᱤ ᱵᱟᱢ ᱵᱟᱲᱟᱭᱟ, ᱮᱱᱠᱷᱟᱱ ᱫᱚ ᱟᱢ ᱵᱟᱢ ᱥᱮᱴᱮᱨ ᱫᱟᱲᱮᱭᱟᱜᱼᱟ ᱚᱠᱟᱨᱮ ᱥᱮᱴᱮᱨᱚᱜ ᱥᱟᱱᱟᱢ ᱠᱟᱱᱟ᱾ ᱢᱤᱫ ᱦᱚᱲ ᱡᱩᱫᱤ ᱥᱟᱱᱛᱟᱲ ᱜᱮᱭ ᱵᱟᱲᱟᱭᱟ, ᱮᱱᱠᱷᱟᱱ ᱵᱟᱡᱟᱨ ᱠᱚᱨᱮ, ᱵᱟᱥ ᱠᱚᱨᱮ, ᱴᱨᱮᱱ ᱠᱚᱨᱮ, ᱩᱰᱟᱹᱜ ᱜᱟᱹᱰᱤ ᱠᱚᱨᱮ, ᱱᱚᱣᱟ ᱠᱚᱨᱮ ᱫᱚ ᱥᱟᱱᱛᱟᱲ ᱵᱟᱲᱟᱭ ᱦᱚᱲ ᱫᱚ ᱟᱹᱰᱤ ᱠᱚᱢ ᱜᱮᱵᱚᱱ ᱧᱟᱢ ᱠᱚᱣᱟ, ᱢᱟᱱᱮ 1% ᱦᱚᱸ ᱯᱟᱞᱮ ᱫᱚ ᱵᱟᱝᱟ᱾ ᱚᱱᱟᱛᱮ ᱮᱴᱟᱜᱟᱜ ᱯᱟᱹᱨᱥᱤ ᱵᱟᱲᱟᱭ ᱫᱚᱨᱠᱟᱨᱚᱜᱼᱟ, ᱚᱱᱟ ᱢᱟᱱᱮ ᱫᱚ ᱛᱚᱨᱡᱚᱢᱟ ᱵᱟᱲᱟᱭ ᱫᱚᱨᱠᱟᱨᱚᱜᱼᱟ᱾ ᱛᱚᱨᱡᱚᱢᱟ ᱨᱮᱭᱟᱜ ᱞᱟᱹᱠᱛᱤ ᱢᱮᱱᱟᱜᱼᱟ᱾ ᱮᱱᱠᱷᱟᱱ ᱛᱚᱨᱡᱚᱢᱟ ᱡᱩᱫᱤ ᱟᱵᱚ ᱵᱟᱵᱚᱱ ᱫᱟᱲᱮᱭᱟᱜᱼᱟ, ᱮᱱᱠᱷᱟᱱ ᱫᱚ ᱟᱵᱚ ᱚᱱᱟ ᱠᱚ ᱵᱟᱵᱚᱱ ᱥᱮᱴᱮᱨ ᱫᱟᱲᱮᱭᱟᱜᱼᱟ, ᱚᱱᱟ ᱠᱚ ᱵᱟᱵᱚᱱ ᱧᱟᱢ ᱫᱟᱲᱮᱭᱟᱜᱼᱟ, ᱚᱱᱟ ᱡᱤᱱᱤᱥ ᱠᱚ᱾ ᱛᱚᱨᱡᱚᱢᱟ ᱨᱮᱭᱟᱜ ᱞᱟᱵᱷ, ᱛᱚᱨᱡᱚᱢᱟ ᱨᱮᱫᱚ ᱞᱟᱹᱠᱛᱤ ᱡᱟᱦᱟᱸ ᱠᱚ ᱠᱟᱱᱟ, ᱚᱱᱟ ᱠᱚᱜᱮ ᱞᱟᱵᱷ ᱠᱟᱱᱟ, ᱦᱮᱸ ᱥᱮ? ᱟᱢ ᱡᱩᱫᱤ ᱛᱚᱨᱡᱚᱢᱟᱢ ᱵᱟᱲᱟᱭᱟ, ᱢᱟᱱᱮ ᱛᱚᱨᱡᱚᱢᱟ ᱠᱮᱭᱟᱢ ᱥᱮ ᱵᱟᱨᱭᱟ ᱯᱟᱹᱨᱥᱤᱢ ᱵᱟᱲᱟᱭᱟ, ᱮᱱᱠᱷᱟᱱ ᱟᱢ ᱵᱟᱡᱟᱨ ᱠᱷᱚᱱ ᱥᱟᱢᱟᱱᱮᱢ ᱠᱤᱨᱤᱧ ᱫᱟᱲᱮᱭᱟᱜᱼᱟ, ᱵᱟᱡᱟᱨ ᱨᱮ ᱥᱟᱢᱟᱱᱮᱢ ᱟᱹᱠᱷᱨᱤᱧ ᱫᱟᱲᱮᱭᱟᱜᱼᱟ, ᱵᱟᱥ ᱛᱮ ᱡᱟᱦᱟᱸ ᱛᱮᱢ ᱪᱟᱞᱟᱣ ᱫᱟᱲᱮᱭᱟᱜᱼᱟ, ᱴᱨᱮᱱ ᱛᱮ ᱡᱟᱦᱟᱸ ᱛᱮᱢ ᱪᱟᱞᱟᱣ ᱫᱟᱲᱮᱭᱟᱜᱼᱟ, ᱩᱰᱟᱹᱜ ᱜᱟᱹᱰᱤ ᱛᱮᱢ ᱪᱟᱞᱟᱣ ᱫᱟᱲᱮᱭᱟᱜᱼᱟ, ᱟᱨᱚ ᱡᱟᱦᱟᱱᱟᱜ ᱜᱮᱢ ᱪᱟᱞᱟᱣ ᱫᱟᱲᱮᱭᱟᱜᱼᱟ, ᱡᱟᱦᱟᱸᱭ ᱥᱟᱞᱟᱜ ᱜᱮ ᱦᱟᱴ ᱨᱮ, ᱵᱟᱡᱟᱨ ᱨᱮ ᱠᱚᱨᱮ ᱡᱟᱦᱟᱸᱭ ᱥᱟᱶ ᱜᱮᱢ ᱜᱟᱞᱢᱟᱨᱟᱣ ᱫᱟᱲᱮᱭᱟᱜᱼᱟ᱾ ᱢᱟᱱᱮ ᱟᱢᱮᱢ ᱠᱟᱨᱵᱟᱨ ᱫᱟᱲᱮᱭᱟᱜᱼᱟ, ᱠᱟᱨᱵᱟᱨ ᱢᱟᱱᱮ ᱵᱤᱡᱽᱱᱮᱥ ᱠᱚᱨᱮᱢ ᱚᱱᱟᱢ ᱫᱟᱲᱮᱭᱟᱜᱼᱟ᱾ ᱵᱟᱠᱷᱟᱱ ᱵᱤᱡᱽᱱᱮᱥ ᱦᱚᱸ ᱚᱱᱠᱟᱱᱟᱜ ᱠᱟᱱᱟ ᱡᱮ ᱟᱢ ᱥᱩᱢᱩᱝ ᱫᱚ ᱵᱟᱭ ᱜᱟᱱᱚᱜᱼᱟ, ᱟᱨᱚ ᱪᱟᱥᱵᱟᱥ ᱨᱮᱭᱟᱜ ᱦᱚᱸ ᱟᱨᱚ ᱮᱴᱟᱜ ᱯᱟᱹᱨᱥᱤ ᱨᱮᱱ ᱦᱚᱲ ᱥᱟᱞᱟᱜ ᱡᱚᱯᱲᱟᱣ ᱢᱮᱱᱟᱜᱼᱟ, ᱟᱨᱚ ᱡᱚᱛᱚᱣᱟᱜ ᱨᱮᱭᱟᱜ ᱜᱮ᱾ ᱮᱱᱠᱷᱟᱱ ᱱᱚᱣᱟ ᱠᱚᱫᱚ ᱡᱚᱛᱚ ᱜᱮ ᱞᱟᱵᱷ ᱠᱟᱱᱟ, ᱚᱱᱟ ᱠᱚ ᱡᱟᱦᱟᱸ ᱞᱟᱹᱠᱛᱤ ᱠᱟᱱᱟ ᱚᱱᱟ ᱜᱮ ᱞᱟᱵᱷ ᱠᱟᱱᱟ᱾ ᱛᱚᱨᱡᱚᱢᱟ ᱛᱮ ᱪᱮᱫ ᱪᱮᱫ ᱠᱚ ᱦᱩᱭᱩᱜᱼᱟ, ᱚᱱᱟ ᱨᱮᱭᱟᱜ ᱢᱮᱱᱮᱫ ᱫᱚ ᱦᱩᱭᱩᱜ ᱠᱟᱱᱟ, ᱛᱚᱨᱡᱚᱢᱟ ᱛᱮ ᱪᱮᱫ ᱥᱩᱵᱤᱫᱷᱟ ᱵᱚᱱ ᱧᱟᱢᱟ ᱟᱵᱚ? ᱡᱩᱫᱤ ᱟᱵᱚ ᱛᱚᱨᱡᱚᱢᱟ ᱵᱚᱱ ᱵᱟᱲᱟᱭᱟ, ᱮᱱᱠᱷᱟᱱ ᱪᱮᱫ ᱥᱩᱵᱤᱫᱷᱟ ᱵᱚᱱ ᱧᱟᱢᱟ? ᱮᱦᱚᱵ ᱨᱮᱫᱚ ᱦᱩᱭᱩᱜ ᱠᱟᱱᱟ, ᱛᱚᱨᱡᱚᱢᱟ ᱛᱮᱫᱚ ᱡᱩᱢᱤᱫ ᱫᱟᱲᱮ ᱵᱟᱹᱲᱛᱤᱜᱼᱟ ᱢᱤᱫᱴᱟᱝ ᱫᱤᱥᱚᱢ ᱨᱮ᱾ ᱡᱩᱫᱤ ᱟᱵᱚ ᱛᱚᱨᱡᱚᱢᱟ ᱵᱚᱱ ᱵᱟᱲᱟᱭᱟ, ᱛᱚᱨᱡᱚᱢᱟ ᱵᱟᱲᱟᱭ ᱢᱟᱱᱮ ᱜᱮᱵᱚᱱ ᱵᱟᱲᱟᱭ ᱟᱠᱟᱫᱼᱟ ᱡᱮ ᱟᱵᱚ ᱵᱟᱨᱭᱟ ᱯᱮᱭᱟ ᱯᱟᱹᱨᱥᱤ ᱵᱚᱱ ᱵᱟᱲᱟᱭᱟ᱾ ᱟᱵᱚ ᱵᱟᱨᱭᱟ ᱯᱮᱭᱟ ᱯᱟᱹᱨᱥᱤ ᱵᱚᱱ ᱵᱟᱲᱟᱭᱟ, ᱮᱱᱠᱷᱟᱱ ᱟᱵᱚᱣᱟᱜ ᱡᱩᱢᱤᱫᱚᱜᱼᱟ ᱪᱤᱠᱟᱹᱛᱮ? ᱮᱱᱠᱷᱟᱱ ᱟᱵᱚᱣᱟᱜ ᱫᱤᱥᱚᱢ ᱨᱮ, ᱢᱟᱱᱮ ᱡᱚᱛᱚ ᱫᱤᱥᱚᱢ ᱨᱮᱜᱮ ᱦᱟᱱᱟ ᱱᱚᱣᱟ ᱯᱟᱹᱨᱥᱤ ᱨᱮᱱ ᱦᱚᱲ ᱠᱚ ᱛᱟᱦᱮᱱᱟ᱾ ᱟᱵᱚ ᱵᱚᱱ ᱚᱱᱟ ᱫᱟᱨᱟᱭ ᱛᱮ ᱡᱮ ᱟᱵᱚ, ᱩᱱᱤᱭᱟᱜ ᱯᱟᱹᱨᱥᱤ ᱱᱟᱹᱭ, ᱱᱩᱭᱟᱜ ᱯᱟᱹᱨᱥᱤ ᱱᱟᱹᱭ, ᱮᱱᱠᱷᱟᱱ ᱟᱵᱚ ᱟᱵᱚ ᱛᱟᱞᱟᱨᱮ ᱜᱟᱞᱢᱟᱨᱟᱣ ᱦᱩᱭᱩᱜᱼᱟ᱾ ᱜᱟᱞᱢᱟᱨᱟᱣ ᱦᱩᱭᱩᱜ ᱠᱷᱟᱱ ᱫᱚ ᱟᱵᱚ ᱟᱵᱚ ᱜᱮᱵᱚᱱ ᱵᱩᱡᱷᱟᱹᱜᱼᱟ, ᱟᱵᱚ ᱵᱚᱱ ᱵᱩᱡᱷᱟᱹᱜᱼᱟ, ᱟᱵᱚ ᱟᱵᱚ, ᱱᱩᱭ ᱦᱚᱸ ᱟᱵᱚᱭᱤᱡ ᱠᱟᱱ ᱜᱮᱭᱟ, ᱱᱩᱭ ᱦᱚᱸ ᱟᱵᱚᱭᱤᱡ ᱠᱟᱱ ᱜᱮᱭᱟ, ᱱᱚᱝᱠᱟ᱾ ᱟᱫᱚ ᱚᱱᱟ ᱫᱚ ᱡᱩᱢᱤᱫ ᱫᱟᱲᱮ ᱵᱟᱲᱦᱟᱜ ᱛᱟᱵᱚᱱᱟ᱾ ᱢᱤᱫ ᱦᱩᱭᱱᱟ᱾ ᱫᱚᱥᱟᱨᱟᱜ ᱦᱩᱭᱱᱟ, ᱛᱚᱨᱡᱚᱢᱟ ᱛᱮᱫᱚ ᱯᱟᱲᱦᱟᱣ ᱠᱚ ᱟᱹᱰᱤ ᱥᱩᱵᱤᱫᱷᱟᱜᱼᱟ᱾ ᱡᱟᱦᱟᱸ ᱞᱮᱠᱟ ᱟᱵᱚ ᱡᱩᱫᱤ ᱛᱚᱨᱡᱚᱢᱟ ᱵᱟᱵᱚᱱ ᱵᱟᱲᱟᱭᱟ, ᱢᱟᱱᱮ ᱵᱟᱨᱭᱟ ᱯᱟᱹᱨᱥᱤ ᱟᱢ ᱡᱩᱫᱤ ᱵᱟᱢ ᱵᱟᱲᱟᱭᱟ, ᱥᱠᱩᱞ ᱵᱟᱢ ᱪᱟᱞᱟᱣ ᱫᱟᱲᱮᱭᱟᱜᱼᱟ, ᱥᱠᱩᱞ ᱨᱮ ᱵᱟᱢ ᱨᱚᱲ ᱫᱟᱲᱮᱭᱟᱜᱼᱟ᱾ ᱦᱮᱸᱥᱮ? ᱮᱱᱠᱷᱟᱱ ᱫᱚ ᱥᱠᱩᱞ ᱠᱚᱨᱮ, ᱠᱚᱞᱮᱡᱽ ᱠᱚᱨᱮ, ᱱᱚᱣᱟ ᱠᱚᱨᱮ ᱵᱟᱨᱭᱟ ᱯᱟᱹᱨᱥᱤ ᱨᱮᱱ ᱦᱚᱲ ᱠᱚ ᱛᱟᱦᱮᱱᱟ ᱟᱨ ᱯᱩᱛᱷᱤ ᱠᱚᱦᱚᱸ ᱚᱱᱠᱟᱜᱮ ᱦᱟᱱᱟ ᱱᱚᱣᱟ ᱯᱟᱹᱨᱥᱤ ᱨᱮᱭᱟᱜ ᱯᱩᱛᱷᱤ ᱛᱟᱦᱮᱱᱟ᱾ ᱟᱵᱚᱣᱟᱜ ᱥᱟᱵᱡᱮᱠᱴ ᱞᱮᱠᱟᱛᱮ ᱦᱟᱱᱟ ᱱᱚᱣᱟ, ᱚᱠᱟ ᱫᱚ ᱤᱝᱞᱤᱥ ᱢᱮᱱᱟᱜᱼᱟ, ᱵᱟᱝᱞᱟ ᱢᱮᱱᱟᱜᱼᱟ, ᱦᱤᱱᱫᱤ ᱢᱮᱱᱟᱜᱼᱟ, ᱩᱨᱫᱩ ᱢᱮᱱᱟᱜᱼᱟ, ᱥᱚᱝᱥᱠᱨᱤᱛ ᱢᱮᱱᱟᱜᱼᱟ, ᱱᱚᱝᱠᱟ ᱟᱹᱰᱤᱜᱟᱱ ᱯᱟᱹᱨᱥᱤ ᱢᱮᱱᱟᱜ ᱛᱟᱵᱚᱱᱟ᱾ ᱟᱨ ᱱᱚᱣᱟ ᱠᱚᱨᱮ ᱥᱩᱵᱤᱫᱷᱟ, ᱚᱱᱟᱛᱮ ᱛᱚᱨᱡᱚᱢᱟ ᱛᱮᱫᱚ ᱥᱩᱵᱤᱫᱷᱟ, ᱚᱞᱚᱜ ᱯᱟᱲᱦᱟᱣ ᱨᱮ ᱥᱩᱵᱤᱫᱷᱟ ᱦᱩᱭᱩᱜᱼᱟ᱾ ᱤᱱᱟᱹ ᱛᱟᱭᱚᱢ ᱟᱵᱚᱣᱟᱜ ᱟᱹᱨᱤᱪᱟᱹᱞᱤ ᱫᱚᱦᱚ ᱨᱮ ᱥᱩᱵᱤᱫᱷᱟ ᱛᱚᱨᱡᱚᱢᱟ ᱛᱮᱫᱚ᱾ ᱟᱹᱨᱤᱪᱟᱹᱞᱤ ᱫᱚᱦᱚ ᱛᱮ ᱚᱱᱟᱛᱮ ᱥᱩᱵᱤᱫᱷᱟᱜᱼᱟ ᱡᱮ ᱟᱵᱚ ᱵᱚᱱ ᱛᱚᱨᱡᱚᱢᱟᱭᱟ, ᱛᱚᱨᱡᱚᱢᱟ ᱡᱩᱫᱤ ᱵᱚᱱ ᱜᱟᱱᱟ, ᱢᱟᱱᱮ ᱢᱤᱫᱴᱟᱝ ᱵᱟᱨᱭᱟ ᱯᱟᱹᱨᱥᱤ ᱡᱩᱫᱤ ᱵᱟᱵᱚᱱ ᱵᱟᱲᱟᱭᱟ, ᱢᱟᱱᱮ ᱮᱴᱟᱜ ᱯᱟᱹᱨᱥᱤ ᱨᱮᱱ ᱡᱟᱦᱟᱸᱭ ᱠᱚ ᱦᱚᱲ ᱠᱟᱱᱟ ᱠᱚ, ᱩᱱᱠᱩᱣᱟᱜ ᱥᱚᱝᱥᱠᱨᱤᱛ, ᱢᱟᱱᱮ ᱩᱱᱠᱩᱣᱟᱜ ᱟᱹᱨᱤᱪᱟᱹᱞᱤ ᱵᱟᱲᱟᱭ ᱠᱟᱛᱮ ᱟᱵᱚᱣᱟᱜ ᱟᱹᱨᱤᱪᱟᱹᱞᱤ ᱵᱚᱱ ᱫᱚᱦᱚ ᱫᱟᱲᱮᱭᱟᱜᱼᱟ᱾ ᱚᱠᱟᱨᱮ ᱠᱚᱢ ᱜᱮᱭᱟ, ᱚᱠᱟᱨᱮ ᱵᱟᱹᱲᱛᱤ ᱜᱮᱭᱟ, ᱚᱱᱠᱟ ᱚᱱᱟ ᱛᱮᱵᱚᱱ ᱪᱮᱫᱚᱜᱼᱟ᱾ ᱟᱨ ᱱᱚᱜᱼᱚᱭ ᱱᱚᱣᱟ ᱠᱚᱛᱮ ᱱᱚᱣᱟ ᱫᱚ ᱞᱟᱵᱷ ᱦᱩᱭᱩᱜᱼᱟ, ᱢᱟᱱᱮ ᱱᱚᱣᱟ ᱥᱩᱵᱤᱫᱷᱟ ᱵᱚᱱ ᱧᱟᱢᱟ᱾ ᱤᱱᱟᱹ ᱛᱟᱭᱚᱢ ᱫᱚ ᱦᱩᱭᱩᱜ ᱠᱟᱱᱟ, ᱛᱚᱨᱡᱚᱢᱟ ᱛᱮ ᱟᱨᱚ ᱡᱟᱦᱟᱸ ᱥᱩᱵᱤᱫᱷᱟ ᱦᱩᱭᱩᱜ ᱠᱟᱱᱟ, ᱚᱱᱟ ᱫᱷᱟᱹᱨᱛᱤ ᱨᱮᱭᱟᱜ ᱥᱟᱶᱦᱮᱫ ᱟᱵᱚ ᱵᱚᱱ ᱯᱟᱲᱦᱟᱣ ᱫᱟᱲᱮᱭᱟᱜᱼᱟ, ᱚᱱᱟ ᱥᱩᱵᱤᱫᱷᱟ ᱵᱚᱱ ᱧᱟᱢ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ, ᱫᱷᱟᱹᱨᱛᱤ ᱨᱮᱭᱟᱜ ᱥᱟᱶᱦᱮᱫ ᱫᱚ, ᱡᱚᱛᱚ ᱥᱟᱶᱦᱮᱫ ᱫᱚ ᱥᱟᱱᱛᱟᱲᱤ ᱛᱮ ᱵᱟᱝ ᱚᱞ ᱟᱠᱟᱱᱟ, ᱡᱚᱛᱚ ᱦᱤᱱᱫᱤ ᱛᱮ ᱵᱟᱝ ᱚᱞ ᱟᱠᱟᱱᱟ, ᱡᱚᱛᱚ ᱵᱟᱝᱞᱟ ᱛᱮ ᱵᱟᱝ ᱚᱞ ᱟᱠᱟᱱᱟ, ᱡᱚᱛᱚ ᱤᱝᱞᱤᱥ ᱛᱮ ᱵᱟᱝ ᱚᱞ ᱟᱠᱟᱱᱟ᱾ ᱫᱷᱟᱹᱨᱛᱤ ᱨᱮᱭᱟᱜ ᱥᱟᱶᱦᱮᱫ ᱡᱩᱫᱤ ᱡᱚᱛᱚ ᱵᱟᱲᱟᱭ ᱦᱩᱭᱩᱜᱼᱟ, ᱮᱱᱠᱷᱟᱱ ᱟᱹᱰᱤᱜᱟᱱ ᱵᱷᱟᱥᱟ ᱵᱟᱲᱟᱭ ᱦᱩᱭᱩᱜ ᱛᱟᱵᱚᱱᱟ᱾ ᱟᱫᱚ ᱟᱹᱰᱤᱜᱟᱱ ᱵᱷᱟᱥᱟ ᱵᱟᱝ ᱵᱟᱲᱟᱭ ᱠᱟᱛᱮ ᱨᱮᱦᱚᱸ, ᱟᱵᱚ ᱠᱤᱪᱷᱩ ᱡᱩᱫᱤ ᱵᱚᱱ ᱵᱟᱲᱟᱭᱟ, ᱵᱟᱨᱭᱟ ᱜᱟᱱ ᱵᱷᱟᱥᱟ ᱵᱚᱱ ᱵᱟᱲᱟᱭᱟ, ᱮᱱᱠᱷᱟᱱ ᱫᱚ ᱟᱵᱚ ᱚᱸᱰᱮ ᱠᱷᱚᱱ ᱯᱨᱤᱛᱷᱤᱵᱤ ᱨᱮᱭᱟᱜ ᱡᱟᱦᱟᱸ ᱜᱮ ᱥᱟᱶᱦᱮᱫ ᱢᱮᱱᱟᱜᱼᱟ, ᱚᱱᱟ ᱥᱟᱶᱦᱮᱫ ᱠᱚᱵᱚᱱ ᱯᱟᱲᱦᱟᱣ ᱫᱟᱲᱮᱭᱟᱜᱼᱟ᱾ ᱢᱚᱱᱮ ᱢᱮ, ᱤᱝᱞᱤᱥ ᱨᱮᱭᱟᱜ ᱡᱟᱦᱟᱸ ᱜᱮ ᱢᱤᱫᱴᱟᱝ ᱤᱭᱟᱹ ᱠᱟᱱᱟ, ᱠᱟᱹᱦᱱᱤ ᱠᱟᱱᱟ, ᱤᱝᱞᱤᱥ ᱥᱟᱦᱤᱛᱛᱚ ᱡᱟᱦᱟᱸ ᱜᱮ ᱠᱟᱱᱟ, ᱚᱱᱟ ᱡᱩᱫᱤ ᱵᱟᱝᱞᱟ ᱛᱮ ᱛᱚᱨᱡᱚᱢᱟ ᱟᱠᱟᱱᱟ, ᱮᱱᱠᱷᱟᱱ ᱟᱢ ᱵᱟᱝᱞᱟᱢ ᱯᱟᱲᱦᱟᱣ ᱠᱮᱜᱼᱟ, ᱮᱱᱠᱷᱟᱱ ᱚᱱᱟᱢ ᱪᱮᱫ ᱠᱮᱜᱼᱟ, ᱥᱟᱱᱛᱟᱲ ᱛᱮ ᱵᱟᱭ ᱧᱟᱢᱚᱜ ᱠᱟᱱᱟ᱾ ᱦᱤᱱᱫᱤ ᱨᱮ ᱢᱮᱱᱟᱜᱼᱟ, ᱦᱤᱱᱫᱤᱢ ᱯᱟᱲᱦᱟᱣ ᱠᱮᱜᱼᱟ, ᱪᱮᱫ, ᱢᱟᱱᱮ ᱚᱱᱟᱢ ᱵᱟᱲᱟᱭ ᱧᱟᱢ ᱠᱮᱜᱼᱟ᱾ ᱵᱟᱠᱷᱟᱱ ᱟᱨᱚ ᱡᱟᱦᱟᱱᱟᱜ ᱮᱴᱟᱜ ᱯᱟᱹᱨᱥᱤ ᱨᱮ ᱠᱟᱱᱟ, ᱮᱱᱠᱷᱟᱱ ᱮᱴᱟᱜ ᱯᱟᱹᱨᱥᱤ, ᱢᱤᱫᱴᱟᱝ ᱵᱟᱨᱭᱟ ᱯᱟᱹᱨᱥᱤ ᱵᱟᱲᱟᱭ ᱞᱮᱠᱷᱟᱱ, ᱚᱱᱟ ᱛᱚᱨᱡᱚᱢᱟ ᱵᱚᱱ ᱵᱟᱲᱟᱭᱟ, ᱮᱱᱠᱷᱟᱱ ᱛᱚᱨᱡᱚᱢᱟ ᱨᱮᱭᱟᱜ ᱫᱚ ᱚᱱᱟ ᱞᱟᱵᱷ ᱠᱟᱱᱟ, ᱦᱮᱸ ᱥᱮ? ᱤᱱᱟᱹ ᱛᱟᱭᱚᱢᱟᱜ ᱫᱚ ᱡᱟᱦᱟᱸ ᱚᱱᱟ ᱞᱟᱵᱷ ᱥᱮ ᱥᱩᱵᱤᱫᱷᱟ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱠᱟᱨᱵᱟᱨ ᱨᱮ ᱥᱩᱵᱤᱫᱷᱟ᱾ ᱠᱟᱨᱵᱟᱨ ᱢᱟᱱᱮ ᱵᱤᱡᱽᱱᱮᱥ ᱨᱮ, ᱦᱮᱸᱥᱮ, ᱵᱮᱵᱽᱥᱟ ᱨᱮ᱾ ᱵᱮᱵᱽᱥᱟ ᱨᱮᱦᱚᱸ ᱮᱱᱟᱝ ᱤᱧ ᱞᱟᱹᱭ ᱠᱮᱫ ᱜᱮᱭᱟ ᱡᱮ ᱵᱮᱵᱽᱥᱟ ᱨᱮᱫᱚ ᱢᱤᱫᱴᱟᱝ ᱵᱷᱟᱥᱟ ᱛᱮᱫᱚ ᱵᱮᱵᱽᱥᱟ ᱫᱚ ᱢᱩᱥᱠᱤᱞ ᱜᱮᱭᱟ, ᱦᱮᱸᱥᱮ᱾ ᱡᱩᱫᱤ ᱟᱢ ᱵᱮᱝᱜᱚᱞ ᱨᱮᱜᱮᱢ ᱧᱮᱞᱟ, ᱮᱱᱠᱷᱟᱱ ᱵᱟᱝᱞᱟ ᱥᱩᱢᱩᱝ ᱛᱮ ᱵᱟᱭ ᱜᱟᱱᱚᱜᱼᱟ᱾ ᱵᱤᱦᱟᱨ ᱨᱮᱢ ᱧᱮᱞ ᱠᱷᱟᱱ ᱵᱤᱦᱟᱨ ᱥᱩᱢᱩᱝ ᱛᱮ ᱵᱟᱭ ᱜᱟᱱᱚᱜᱼᱟ, ᱯᱟᱧᱡᱟᱵᱽ ᱨᱮᱢ ᱧᱮᱞ ᱠᱷᱟᱱ ᱯᱟᱧᱡᱟᱵᱤ ᱥᱩᱢᱩᱝ ᱛᱮ ᱵᱟᱭ ᱜᱟᱱᱚᱜᱼᱟ᱾ ᱮᱴᱟᱜ ᱮᱴᱟᱜ ᱨᱟᱡᱽᱡᱚ ᱨᱮᱭᱟᱜ ᱚᱱᱟ ᱠᱚ, ᱚᱱᱟ ᱨᱟᱡᱽᱡᱚ ᱨᱮᱭᱟᱜ ᱡᱟᱦᱟᱸ ᱯᱟᱹᱨᱥᱤ ᱠᱟᱱᱟ, ᱨᱟᱡᱽ ᱯᱟᱹᱨᱥᱤ, ᱚᱱᱟ ᱥᱩᱢᱩᱝ ᱛᱮᱦᱚᱸ ᱵᱟᱝ ᱜᱟᱱᱚᱜᱼᱟ᱾ ᱮᱱᱠᱷᱟᱱ ᱛᱚᱨᱡᱚᱢᱟ ᱫᱚ ᱫᱚᱨᱠᱟᱨᱚᱜ ᱜᱮᱭᱟ᱾ ᱚᱱᱟᱛᱮ ᱵᱮᱵᱽᱥᱟ ᱨᱮ ᱛᱚᱨᱡᱚᱢᱟ ᱨᱮᱭᱟᱜ ᱞᱟᱵᱷ ᱢᱮᱱᱟᱜᱼᱟ᱾ ᱤᱱᱟᱹ ᱛᱟᱭᱚᱢ ᱫᱚ ᱦᱩᱭᱩᱜ ᱠᱟᱱᱟ, ᱛᱚᱨᱡᱚᱢᱟ ᱨᱮ ᱟᱵᱚ ᱡᱟᱦᱟᱸ ᱥᱩᱵᱤᱫᱷᱟ ᱵᱚᱱ ᱧᱟᱢᱟ, ᱡᱮ ᱛᱚᱨᱡᱚᱢᱟ ᱛᱮ ᱡᱟᱦᱟᱸ ᱞᱟᱵᱷ ᱦᱩᱭᱩᱜᱼᱟ, ᱚᱱᱟ ᱫᱚ ᱦᱩᱭᱩᱜ ᱠᱟᱱᱟ ᱥᱟᱶᱦᱮᱫ ᱛᱩᱞᱟᱹ ᱯᱟᱹᱭᱞᱟᱹ ᱯᱟᱯᱲᱟᱣ᱾ ᱦᱮᱸᱥᱮ? ᱢᱟᱱᱮ ᱟᱵᱚ ᱡᱟᱦᱟᱸ ᱛᱩᱞᱟᱹ ᱯᱟᱹᱭᱞᱟᱹ ᱨᱮᱭᱟᱜ ᱯᱟᱯᱲᱟᱣ, ᱡᱮ ᱱᱚᱣᱟ ᱥᱟᱶᱦᱮᱫ ᱨᱮ, ᱱᱚᱣᱟ ᱯᱟᱹᱨᱥᱤ ᱨᱮᱭᱟᱜ ᱥᱟᱶᱦᱮᱫ ᱨᱮ ᱪᱮᱫ ᱢᱮᱱᱟᱜᱼᱟ, ᱦᱟᱱᱟ ᱯᱟᱹᱨᱥᱤ ᱨᱮᱭᱟᱜ ᱥᱟᱶᱦᱮᱫ ᱨᱮ ᱪᱮᱫ ᱢᱮᱱᱟᱜᱼᱟ, ᱚᱱᱟ ᱚᱠᱟ ᱞᱮᱠᱟᱱᱟ, ᱱᱚᱜᱼᱚᱭ ᱱᱚᱝᱠᱟ ᱡᱟᱦᱟᱸ ᱛᱤᱨᱮ ᱵᱚᱱ ᱯᱟᱯᱲᱟᱣᱟ, ᱚᱱᱟ ᱛᱩᱞᱚᱱᱟᱛᱢᱚᱠ ᱚᱫᱽᱫᱷᱚᱭᱚᱱ ᱡᱟᱦᱟᱸ ᱛᱤᱨᱮ ᱦᱩᱭᱩᱜᱼᱟ, ᱮᱱᱠᱷᱟᱱ ᱛᱩᱞᱚᱱᱟᱛᱢᱚᱠ ᱚᱫᱽᱫᱷᱚᱭᱚᱱ ᱦᱩᱭᱩᱜ ᱠᱷᱟᱱ ᱟᱢ ᱫᱚ ᱵᱟᱨᱭᱟ ᱯᱮᱭᱟ ᱯᱟᱹᱨᱥᱤ ᱵᱟᱲᱟᱭ ᱦᱩᱭᱩᱜᱼᱟ, ᱵᱟᱠᱷᱟᱱ ᱛᱚᱨᱡᱚᱢᱟ ᱵᱟᱝ ᱜᱟᱱᱚᱜᱼᱟ᱾ ᱮᱱᱠᱷᱟᱱ ᱛᱚᱨᱡᱚᱢᱟ ᱵᱟᱨᱭᱟ ᱯᱮᱭᱟ ᱯᱟᱹᱨᱥᱤ ᱵᱟᱲᱟᱭ ᱢᱟᱱᱮ ᱛᱚᱨᱡᱚᱢᱟ, ᱛᱚᱨᱡᱚᱢᱟ ᱛᱮ ᱱᱚᱣᱟ ᱜᱮ ᱜᱟᱱᱚᱜᱼᱟ, ᱟᱨ ᱵᱟᱠᱷᱟᱱ ᱚᱱᱟ ᱫᱚ ᱵᱟᱭ ᱜᱟᱱᱚᱜᱼᱟ᱾ ᱟᱢ ᱡᱟᱦᱟᱸ ᱛᱤᱨᱮᱜᱮ ᱚᱱᱟ ᱛᱩᱞᱚᱱᱟᱛᱢᱚᱠ ᱚᱫᱽᱫᱷᱚᱭᱚᱱ, ᱛᱩᱞᱚᱱᱟᱛᱢᱚᱠ ᱚᱫᱽᱫᱷᱚᱭᱚᱱ ᱢᱟᱱᱮ ᱢᱤᱫᱴᱟᱝ ᱯᱟᱹᱨᱥᱤ ᱨᱮᱫᱚ ᱵᱟᱭ ᱦᱩᱭ ᱫᱟᱲᱮᱭᱟᱜᱼᱟ, ᱚᱱᱟ ᱫᱚ ᱵᱟᱨᱭᱟ ᱯᱮᱭᱟ ᱯᱟᱹᱨᱥᱤ ᱨᱮ ᱦᱩᱭᱩᱜᱼᱟ᱾ ᱱᱚᱣᱟ ᱨᱮᱭᱟᱜ, ᱦᱟᱱᱟ ᱨᱮᱭᱟᱜ, ᱱᱟᱣᱟ ᱨᱮᱭᱟᱜ, ᱱᱚᱣᱟ ᱠᱚ ᱡᱩᱫᱤᱢ ᱜᱟᱱᱟ, ᱮᱱᱠᱷᱟᱱ ᱫᱚ ᱚᱱᱟ ᱜᱟᱱᱚᱜᱼᱟ᱾ ᱦᱮᱸ ᱥᱮ? ᱚᱱᱟ ᱤᱱᱟᱹ ᱛᱟᱭᱚᱢᱟᱜ ᱡᱟᱦᱟᱸ ᱞᱟᱵᱷ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱠᱟᱹᱨᱜᱟᱲ ᱩᱛᱱᱟᱹᱣ ᱨᱮ ᱚᱱᱟ ᱫᱚ ᱚᱸᱰᱮ ᱵᱚᱱ ᱥᱩᱵᱤᱫᱷᱟ ᱵᱚᱱ ᱧᱟᱢ ᱫᱟᱲᱮᱭᱟᱜᱼᱟ᱾ ᱢᱟᱱᱮ ᱡᱟᱦᱟᱸ ᱛᱤᱨᱮ ᱟᱵᱚ ᱱᱚᱣᱟ ᱱᱤᱛᱚᱜᱟᱜ ᱡᱟᱦᱟᱸ ᱤᱭᱟᱹ ᱠᱚ, ᱢᱟᱱᱮ ᱠᱟᱹᱨᱠᱷᱟᱱᱟ ᱰᱮᱵᱷᱞᱚᱯᱢᱮᱱᱴ ᱨᱮᱭᱟᱜ ᱡᱟᱦᱟᱸ ᱠᱟᱹᱢᱤ ᱠᱚ ᱦᱩᱭᱩᱜ ᱠᱟᱱᱟ, ᱚᱱᱟ ᱨᱮᱦᱚᱸ ᱮᱱᱠᱷᱟᱱ ᱠᱟᱹᱨᱠᱷᱟᱱᱟ ᱡᱩᱫᱤ ᱢᱤᱫᱴᱟᱝ ᱵᱮᱱᱟᱜᱼᱟ, ᱚᱸᱰᱮ ᱫᱚ ᱟᱞᱟᱫᱟ ᱟᱞᱟᱫᱟ ᱯᱟᱹᱨᱥᱤ ᱨᱮᱱ ᱦᱚᱲ ᱠᱚ ᱛᱟᱦᱮᱱᱟ, ᱟᱹᱰᱤᱜᱟᱱ ᱯᱟᱹᱨᱥᱤ, ᱢᱤᱫᱴᱟᱝ ᱯᱟᱹᱨᱥᱤ ᱨᱮᱱ ᱦᱚᱲ ᱫᱚ ᱵᱟᱠᱚ ᱛᱟᱦᱮᱱᱟ᱾ ᱮᱱᱠᱷᱟᱱ ᱚᱸᱰᱮ ᱦᱚᱸ, ᱮᱱᱠᱷᱟᱱ ᱚᱸᱰᱮᱱᱟᱜ ᱟᱨᱚ ᱥᱟᱢᱟᱱ ᱠᱚ ᱚᱱᱠᱟ ᱜᱮ ᱦᱟᱱᱟ ᱱᱟᱣᱟ ᱛᱟᱦᱮᱱᱟ᱾ ᱮᱱᱠᱷᱟᱱ ᱚᱱᱟ ᱫᱚ ᱠᱟᱹᱨᱜᱟᱲ ᱩᱛᱱᱟᱹᱣ ᱨᱮᱦᱚᱸ ᱱᱚᱣᱟ ᱛᱚᱨᱡᱚᱢᱟ ᱛᱮ ᱞᱟᱵᱷ ᱦᱩᱭᱩᱜᱼᱟ, ᱦᱮᱸ ᱥᱮ? ᱤᱱᱟᱹ ᱛᱟᱭᱚᱢ ᱥᱟᱶᱦᱮᱫ ᱩᱛᱱᱟᱹᱣ ᱨᱮᱦᱚᱸ, ᱥᱟᱶᱦᱮᱫ ᱤᱧ ᱞᱟᱹᱭᱮᱜᱼᱟ, ᱚᱱᱟ ᱥᱟᱬᱮᱥ ᱡᱟᱦᱟᱸ ᱩᱛᱱᱟᱹᱣ ᱦᱩᱭᱩᱜᱼᱟ, ᱚᱱᱟ ᱨᱮᱦᱚᱸ ᱱᱚᱣᱟ ᱨᱮᱭᱟᱜ ᱞᱟᱵᱷ ᱦᱩᱭᱩᱜᱼᱟ᱾ ᱥᱟᱬᱮᱥ ᱡᱟᱦᱟᱸ ᱛᱤᱨᱮ ᱦᱤᱡᱩᱜ ᱠᱟᱱᱟ, ᱟᱵᱚ ᱛᱟᱞᱟᱨᱮ ᱥᱟᱬᱮᱥ ᱦᱤᱡᱩᱜ ᱠᱟᱱ ᱠᱷᱟᱱ, ᱥᱟᱬᱮᱥ ᱫᱚ ᱴᱟᱴᱠᱟ ᱟᱵᱚ ᱵᱷᱟᱨᱚᱛ ᱠᱷᱚᱱ ᱦᱚᱸ ᱵᱟᱭ ᱦᱤᱡᱩᱜ ᱠᱟᱱᱟ, ᱦᱮᱸ ᱥᱮ? ᱟᱵᱚᱣᱟᱜ ᱥᱟᱱᱛᱟᱲ ᱟᱹᱛᱩ ᱠᱷᱚᱱ ᱦᱚᱸ ᱵᱟᱭ ᱦᱤᱡᱩᱜ ᱠᱟᱱᱟ, ᱵᱟᱠᱷᱟᱱ ᱫᱚ ᱦᱤᱡᱩᱜ ᱠᱟᱱᱟ, ᱦᱮᱡ ᱦᱚᱸ, ᱚᱱᱟ ᱟᱨᱚ ᱢᱤᱫᱴᱟᱝ ᱡᱟᱭᱜᱟ ᱨᱮ ᱪᱟᱞᱟᱜ ᱛᱟᱦᱮᱱᱟ, ᱚᱱᱟ ᱫᱚ ᱩᱛᱱᱟᱹᱣ ᱦᱩᱭᱩᱜᱼᱟ᱾ ᱚᱱᱟ ᱨᱮᱫᱚ ᱩᱛᱱᱟᱹᱣ ᱦᱩᱭᱩᱜ ᱠᱟᱱᱟ᱾ ᱟᱵᱚ ᱵᱤᱫᱮᱥ ᱠᱷᱚᱱ, ᱤᱝᱞᱤᱥ ᱠᱷᱚᱱ ᱵᱟᱹᱲᱛᱤ ᱥᱟᱶᱦᱮᱫ ᱫᱚ ᱦᱤᱡᱩᱜ ᱠᱟᱱᱟ, ᱠᱚᱢᱯᱤᱭᱩᱴᱟᱨ ᱦᱮᱡ ᱮᱱᱟ, ᱟᱨᱚ ᱚᱱᱠᱟᱱᱟᱜ ᱜᱮ, ᱨᱮᱰᱤᱭᱳ ᱦᱮᱡ ᱮᱱᱟ, ᱴᱤᱵᱷᱤ ᱦᱮᱡ ᱮᱱᱟ, ᱚᱱᱛᱮ ᱠᱷᱚᱱ ᱦᱤᱡᱩᱜ ᱠᱟᱱᱟ᱾ ᱟᱨᱚ ᱮᱴᱟᱜᱟᱜ ᱥᱟᱢᱟᱱ ᱠᱚ, ᱢᱮᱥᱤᱱ ᱠᱚ ᱦᱤᱡᱩᱜ ᱠᱟᱱᱟ᱾ ᱮᱱᱠᱷᱟᱱ ᱟᱵᱚ ᱡᱩᱫᱤ ᱛᱚᱨᱡᱚᱢᱟ ᱵᱟᱵᱚᱱ ᱜᱟᱱᱟ, ᱚᱱᱟ ᱠᱚᱫᱚ ᱩᱛᱱᱟᱹᱣ ᱵᱟᱭ ᱜᱟᱱᱚᱜᱼᱟ ᱚᱱᱟᱨᱮ, ᱮᱱᱠᱷᱟᱱ ᱩᱱᱠᱩᱣᱟᱜ ᱦᱚᱸ ᱱᱚᱰᱮ ᱵᱟᱭ ᱦᱮᱡ ᱫᱟᱲᱮᱭᱟᱜᱼᱟ᱾ ᱚᱱᱟ ᱨᱮᱦᱚᱸ ᱛᱚᱨᱡᱚᱢᱟ ᱨᱮᱭᱟᱜ ᱫᱚᱨᱠᱟᱨ ᱢᱮᱱᱟᱜᱼᱟ᱾ ᱚᱱᱟᱨᱮ ᱥᱟᱬᱮᱥ ᱩᱛᱱᱟᱹᱣ ᱨᱮᱦᱚᱸ ᱛᱚᱨᱡᱚᱢᱟ ᱨᱮᱭᱟᱜ ᱞᱟᱹᱠᱛᱤ ᱢᱮᱱᱟᱜᱼᱟ᱾ ᱛᱮ ᱛᱚᱨᱡᱚᱢᱟ ᱛᱮ ᱚᱱᱟ ᱠᱚᱵᱚᱱ ᱥᱩᱵᱤᱫᱷᱟᱜᱼᱟ, ᱚᱱᱟ ᱩᱛᱱᱟᱹᱣ᱾ ᱤᱱᱟᱹ ᱛᱟᱭᱚᱢ ᱦᱩᱭᱩᱜ ᱠᱟᱱᱟ ᱥᱚᱧᱪᱟᱨ ᱩᱛᱱᱟᱹᱣ, ᱥᱚᱧᱪᱟᱨ ᱢᱟᱫᱽᱫᱷᱚᱢ ᱡᱟᱦᱟᱸ ᱟᱵᱚ ᱴᱮᱞᱤᱵᱷᱤᱡᱚᱱ ᱵᱚᱱ ᱢᱮᱱᱮᱫᱼᱟ, ᱨᱮᱰᱤᱭᱳ ᱵᱚᱱ ᱢᱮᱱᱮᱫᱼᱟ, ᱤᱱᱴᱟᱨᱱᱮᱴ ᱵᱚᱱ ᱢᱮᱱᱮᱫᱼᱟ, ᱱᱚᱣᱟ ᱩᱛᱱᱟᱹᱣ ᱨᱮᱦᱚᱸ ᱛᱚᱨᱡᱚᱢᱟ ᱨᱮᱭᱟᱜ ᱫᱚᱨᱠᱟᱨ ᱢᱮᱱᱟᱜᱼᱟ᱾ ᱫᱩᱵᱤ ᱛᱚᱨᱡᱚᱢᱟ ᱫᱚ ᱵᱟᱭ ᱜᱟᱱᱚᱜᱼᱟ᱾ ᱱᱤᱛᱚᱜ ᱡᱩᱫᱤ ᱵᱤᱫᱮᱥ ᱨᱮ ᱢᱤᱫᱴᱟᱝ ᱠᱷᱚᱵᱚᱨ ᱦᱩᱭᱱᱟ, ᱡᱟᱦᱟᱱᱟᱜ ᱜᱮ ᱠᱷᱚᱵᱚᱨ, ᱚᱱᱛᱮ ᱵᱤᱫᱮᱥ ᱨᱮ ᱵᱟᱱ ᱠᱮᱜᱼᱟᱭ, ᱵᱟᱠᱷᱟᱱ ᱫᱚ ᱫᱷᱟᱹᱨᱛᱤ ᱩᱞᱴᱟᱹᱣ ᱮᱱᱟ, ᱚᱲᱟᱜ ᱠᱚ ᱩᱞᱴᱟᱹᱣ ᱮᱱᱟ, ᱨᱩᱵ ᱮᱱᱟ, ᱡᱟᱦᱟᱱᱟᱜ ᱠᱚ ᱟᱨᱛᱷᱠᱩᱭᱮᱠ ᱦᱩᱭᱱᱟ, ᱥᱮ ᱵᱷᱩᱢᱤᱠᱚᱢᱯᱚ ᱠᱚ ᱦᱩᱭᱱᱟ, ᱚᱱᱟ ᱨᱮᱭᱟᱜ ᱠᱷᱚᱵᱚᱨ ᱡᱩᱫᱤ ᱦᱤᱡᱩᱜᱼᱟ ᱱᱚᱰᱮ, ᱮᱱᱠᱷᱟᱱ ᱟᱵᱚ ᱫᱚ ᱵᱟᱵᱚᱱ ᱵᱟᱲᱟᱭ ᱫᱟᱲᱮᱭᱟᱜᱼᱟ, ᱦᱮᱸ ᱥᱮ? ᱟᱢᱮᱨᱤᱠᱟ ᱨᱮ ᱡᱟᱦᱟᱱᱟᱜ ᱠᱚ ᱦᱩᱭᱩᱜ ᱠᱟᱱᱟ, ᱮᱱᱠᱷᱟᱱ ᱵᱷᱟᱨᱚᱛ ᱨᱮᱫᱚ ᱵᱟᱠᱚ ᱵᱟᱲᱟᱭ ᱫᱟᱲᱮᱭᱟᱜᱼᱟ᱾ ᱮᱱᱠᱷᱟᱱ ᱚᱱᱟ ᱞᱟᱹᱜᱤᱫ ᱫᱚ ᱟᱵᱚ ᱵᱷᱟᱥᱟ ᱵᱟᱲᱟᱭ ᱦᱩᱭᱩᱜᱼᱟ᱾ ᱵᱷᱟᱥᱟ ᱵᱟᱲᱟᱭ ᱢᱟᱱᱮ ᱫᱚ ᱛᱚᱨᱡᱚᱢᱟ, ᱦᱮᱸ ᱥᱮ? ᱯᱟᱹᱨᱥᱤ ᱵᱟᱲᱟᱭ ᱢᱟᱱᱮ ᱫᱚ ᱛᱚᱨᱡᱚᱢᱟ᱾ ᱮᱱᱠᱷᱟᱱ ᱯᱟᱹᱨᱥᱤ ᱵᱚᱱ ᱵᱟᱲᱟᱭ ᱠᱮᱜᱼᱟ, ᱮᱱᱠᱷᱟᱱ ᱚᱱᱟᱛᱮ ᱥᱚᱧᱪᱟᱨ ᱢᱟᱫᱽᱫᱷᱚᱢ ᱨᱮᱭᱟᱜ ᱩᱱᱱᱚᱛᱤ ᱦᱩᱭᱩᱜ ᱠᱟᱱ ᱛᱟᱵᱚᱣᱟ᱾ ᱟᱵᱚ ᱥᱚᱸᱜᱮ ᱜᱮ ᱱᱤᱛᱚᱜ ᱤᱝᱞᱮᱱᱰ ᱨᱮ ᱡᱟᱦᱟᱱᱟᱜ ᱠᱷᱚᱵᱚᱨ ᱦᱩᱭᱱᱟ, ᱚᱱᱟ ᱵᱷᱟᱨᱚᱛ ᱨᱮ ᱥᱚᱸᱜᱮ ᱵᱚᱱ ᱪᱤᱠᱟᱹ ᱠᱮᱜᱼᱟ᱾ ᱟᱢᱮᱨᱤᱠᱟ ᱨᱮ ᱡᱟᱦᱟᱱᱟᱜ ᱦᱩᱭᱱᱟ, ᱱᱚᱰᱮ ᱥᱚᱸᱜᱮ ᱵᱚᱱ ᱵᱟᱲᱟᱭ ᱧᱟᱢ ᱠᱮᱜᱼᱟ᱾ ᱵᱟᱠᱷᱟᱱ ᱱᱚᱰᱮ ᱦᱩᱭᱱᱟ, ᱩᱱᱠᱩ ᱟᱨᱚ ᱚᱸᱰᱮ ᱠᱚ ᱵᱟᱲᱟᱭ ᱧᱟᱢ ᱠᱮᱜᱼᱟ᱾ ᱮᱱᱠᱷᱟᱱ ᱱᱚᱣᱟ ᱠᱚ ᱩᱛᱱᱟᱹᱣ ᱦᱩᱭᱩᱜᱼᱟ᱾ ᱤᱱᱟᱹ ᱛᱟᱭᱚᱢᱟᱜ ᱫᱚ ᱦᱩᱭᱩᱜ ᱠᱟᱱᱟ, ᱟᱨ ᱢᱩᱪᱟᱹᱫ ᱠᱟᱱᱟ ᱱᱚᱣᱟ ᱨᱮᱱᱟᱜ, ᱡᱟᱦᱟᱸ ᱥᱟᱶᱦᱮᱫ ᱨᱮᱭᱟᱜ ᱩᱛᱱᱟᱹᱣ᱾ ᱠᱷᱟᱱ ᱥᱟᱶᱦᱮᱫ ᱨᱮᱭᱟᱜ ᱩᱛᱱᱟᱹᱣ, ᱥᱟᱶᱦᱮᱫ ᱢᱟᱱᱮ ᱫᱚ ᱯᱟᱹᱨᱥᱤ, ᱯᱟᱹᱨᱥᱤ ᱛᱚᱵᱮ ᱛᱚ ᱥᱟᱶᱦᱮᱫ᱾ ᱥᱟᱶᱦᱮᱫ ᱮᱢ ᱩᱛᱱᱟᱹᱣ ᱠᱷᱟᱱ ᱮᱴᱟᱜ ᱮᱴᱟᱜ ᱯᱟᱹᱨᱥᱤ ᱨᱮᱭᱟᱜ ᱮᱢ ᱪᱮᱫᱟ, ᱟᱢᱟᱜ ᱯᱟᱹᱨᱥᱤ ᱨᱮ ᱡᱟᱦᱟᱸ ᱠᱚ ᱡᱩᱫᱤ ᱵᱟᱹᱱᱩᱜᱼᱟ, ᱚᱱᱟ ᱟᱹᱲᱟᱹ ᱠᱚ, ᱮᱱᱠᱷᱟᱱ ᱮᱴᱟᱜ ᱯᱟᱹᱨᱥᱤ ᱠᱷᱚᱱᱮᱢ ᱦᱟᱛᱟᱣᱟ᱾ ᱟᱨ ᱱᱚᱝᱠᱟ ᱮᱱᱠᱷᱟᱱ ᱮᱴᱟᱜ ᱯᱟᱹᱨᱥᱤ ᱦᱚᱸ ᱡᱩᱫᱤ ᱵᱟᱢ ᱵᱟᱲᱟᱭᱟ, ᱮᱱᱠᱷᱟᱱ ᱫᱚ ᱦᱟᱛᱟᱣ ᱢᱩᱥᱠᱤᱞ ᱜᱮᱭᱟ ᱛᱚ᱾ ᱟᱫᱚ ᱱᱚᱜᱼᱚᱭ ᱱᱚᱝᱠᱟᱛᱮ ᱮᱱᱠᱷᱟᱱ ᱥᱟᱶᱦᱮᱫ ᱨᱮᱭᱟᱜ ᱦᱚᱸ ᱛᱚᱨᱡᱚᱢᱟ ᱛᱮᱫᱚ ᱩᱛᱱᱟᱹᱣ ᱦᱩᱭᱩᱜᱼᱟ᱾ ᱟᱨ ᱱᱚᱣᱟ ᱠᱚ ᱛᱚᱨᱡᱚᱢᱟ ᱛᱮ ᱥᱟᱶᱦᱮᱫ ᱞᱟᱵᱷ ᱮ ᱧᱟᱢᱟ, ᱱᱚᱣᱟᱛᱮ ᱥᱩᱵᱤᱫᱷᱟ ᱦᱩᱭᱩᱜᱼᱟ ᱟᱵᱚᱣᱟᱜ ᱥᱟᱶᱦᱮᱫ ᱟᱨᱚ ᱦᱟᱨᱟ ᱵᱩᱨᱩ ᱞᱟᱹᱜᱤᱫ ᱛᱮ᱾ ᱱᱤᱭᱟᱹ ᱠᱟᱱᱟ ᱱᱚᱣᱟ ᱫᱚ ᱛᱚᱨᱡᱚᱢᱟ᱾ ᱠᱟᱹᱢᱤ ᱞᱮᱠᱟᱛᱮ ᱡᱩᱫᱤ ᱛᱚᱨᱡᱚᱢᱟ ᱵᱚᱱ ᱦᱟᱹᱴᱤᱧᱟ, ᱛᱚᱨᱡᱚᱢᱟ ᱫᱚ ᱛᱤᱱᱟᱹᱜ ᱞᱮᱠᱟᱱᱟ, ᱦᱮᱸᱥᱮ? ᱠᱷᱟᱱ ᱛᱚᱨᱡᱚᱢᱟ ᱫᱚ ᱚᱱᱟᱨᱮ ᱟᱹᱰᱤᱜᱟᱱ ᱦᱟᱹᱴᱤᱧ ᱢᱮᱱᱟᱜᱼᱟ, ᱟᱞᱟᱫᱟ ᱟᱞᱟᱫᱟ ᱵᱤᱫᱽᱫᱟᱱ ᱠᱚ ᱟᱞᱟᱫᱟ ᱟᱞᱟᱫᱟ ᱠᱚ ᱞᱟᱹᱭ ᱟᱠᱟᱫᱼᱟ᱾ ᱟᱫᱚ ᱟᱵᱚ ᱫᱚ ᱚᱱᱟᱨᱮ ᱵᱟᱝ ᱪᱟᱞᱟᱣ ᱠᱟᱛᱮ ᱱᱚᱣᱟ ᱢᱤᱫᱴᱟᱝ ᱠᱚᱥᱪᱟᱱ ᱦᱤᱡᱩᱜᱼᱟ ᱡᱮ ᱚᱠᱟᱴᱟᱜ ᱛᱚᱨᱡᱚᱢᱟ ᱫᱚ ᱡᱚᱛᱚ ᱠᱷᱚᱱ ᱵᱷᱟᱹᱜᱤ ᱛᱚᱨᱡᱚᱢᱟ ᱠᱟᱱᱟ᱾ ᱮᱱ ᱨᱮᱦᱚᱸ ᱚᱱᱟ ᱵᱷᱟᱹᱜᱤ ᱛᱚᱨᱡᱚᱢᱟ ᱚᱠᱟ ᱠᱟᱱᱟ, ᱚᱱᱟ ᱞᱟᱦᱟᱨᱤᱧ ᱞᱟᱹᱭ ᱟᱯᱮ ᱠᱟᱱ ᱛᱟᱵᱚᱱᱟ ᱡᱮ ᱛᱚᱨᱡᱚᱢᱟ ᱫᱚ ᱢᱚᱴᱟᱢᱩᱴᱤ ᱯᱮ ᱞᱮᱠᱟ ᱦᱚᱸᱵᱚᱱ ᱢᱮᱱ ᱫᱟᱲᱮᱭᱟᱜᱼᱟ᱾ ᱢᱤᱫᱴᱟᱝ ᱫᱚ ᱟᱹᱲᱟᱹ ᱛᱚᱨᱡᱚᱢᱟ, ᱢᱤᱫᱴᱟᱝ ᱫᱚ ᱟᱹᱭᱟᱹᱛ ᱛᱚᱨᱡᱚᱢᱟ, ᱟᱨ ᱢᱤᱫᱴᱟᱝ ᱫᱚ ᱟᱹᱭᱟᱹ ᱛᱚᱨᱡᱚᱢᱟ᱾ ᱚᱱᱟ ᱠᱚᱫᱚ ᱦᱩᱭᱩᱜ ᱠᱟᱱᱟ, ᱡᱩᱫᱤ ᱟᱵᱚ ᱵᱟᱝᱞᱟᱛᱮ ᱵᱟᱠᱷᱟᱱ ᱦᱤᱱᱫᱤ ᱛᱤᱧ ᱞᱟᱹᱭᱟ, ᱮᱱᱠᱷᱟᱱ ᱫᱚ ᱦᱩᱭᱩᱜ ᱠᱟᱱᱟ ᱥᱚᱵᱫᱟᱱᱩᱵᱟᱫ, ᱵᱟᱠᱠᱟᱱᱩᱵᱟᱫ, ᱟᱨ ᱢᱤᱫᱴᱟᱝ ᱫᱚ ᱦᱩᱭᱩᱜ ᱠᱟᱱᱟ ᱵᱷᱟᱵᱟᱱᱩᱵᱟᱫ᱾ ᱦᱮᱸᱥᱮ? ᱥᱚᱵᱫᱟᱱᱩᱵᱟᱫ ᱫᱚ ᱦᱩᱭᱩᱜ ᱠᱟᱱᱟ ᱢᱤᱫᱴᱟᱝ ᱟᱹᱲᱟᱹ ᱛᱚᱨᱡᱚᱢᱟ, ᱟᱹᱲᱟᱹ ᱜᱮᱠᱚ ᱛᱚᱨᱡᱚᱢᱟᱭᱟ ᱚᱱᱟ ᱫᱚ᱾ ᱵᱟᱠᱠᱟᱱᱩᱵᱟᱫ ᱨᱮᱫᱚ ᱢᱤᱫᱴᱟᱝ ᱵᱟᱠᱠᱚᱭ ᱯᱟᱲᱦᱟᱣ ᱠᱮᱜᱼᱟ, ᱦᱮᱸᱥᱮ, ᱟᱨ ᱵᱟᱠᱠᱚ ᱚᱱᱟ ᱠᱚᱭ ᱛᱚᱨᱡᱚᱢᱟ ᱠᱟᱱᱟ᱾ ᱵᱷᱟᱵᱟᱱᱩᱵᱟᱫ ᱨᱮᱫᱚ ᱚᱱᱟ ᱵᱟᱠᱠᱚᱭ ᱯᱟᱲᱦᱟᱣᱟ ᱟᱨᱮ ᱵᱩᱡᱷᱟᱹᱣᱟ ᱟᱨᱮ ᱧᱮᱞᱟ ᱦᱟᱱᱟ ᱯᱟᱹᱨᱥᱤ ᱨᱮ, ᱡᱚᱥ ᱯᱟᱹᱨᱥᱤ ᱨᱮᱭᱟᱜ ᱵᱟᱠᱠᱚ ᱨᱮᱫᱚ ᱚᱠᱟ ᱞᱮᱠᱟ ᱚᱱᱟ ᱵᱟᱠᱠᱚ ᱠᱚ ᱵᱮᱱᱟᱣᱟ, ᱚᱱᱟ ᱟᱹᱭᱟᱹᱛ ᱚᱠᱟ ᱞᱮᱠᱟ ᱠᱚ ᱵᱮᱱᱟᱣᱟ᱾ ᱡᱩᱫᱤ ᱩᱱᱤ ᱤᱝᱞᱤᱥ ᱠᱷᱚᱱᱮ ᱛᱚᱨᱡᱚᱢᱟᱭᱮᱫᱼᱟ ᱵᱟᱝᱞᱟ ᱨᱮ, ᱮᱱᱠᱷᱟᱱ ᱵᱟᱝᱞᱟ, ᱤᱝᱞᱤᱥ ᱮ ᱧᱮᱞᱟ ᱯᱟᱲᱦᱟᱣ, ᱤᱝᱞᱤᱥ ᱮ ᱵᱩᱡᱷᱟᱹᱣ ᱠᱮᱜᱼᱟ ᱱᱚᱣᱟ ᱵᱟᱠᱠᱚ, ᱡᱩᱫᱤ ᱟᱹᱲᱟᱹ ᱛᱚᱨᱡᱚᱢᱟᱭᱟ, ᱮᱱᱠᱷᱟᱱ ᱡᱟᱦᱟᱸ ᱞᱮᱠᱟ ᱤᱝᱞᱤᱥ ᱨᱮᱭᱟᱜ ᱟᱹᱲᱟᱹ ᱠᱚ ᱢᱮᱱᱟᱜᱼᱟ, ᱚᱱᱠᱟ ᱚᱱᱠᱟ ᱜᱮᱭ ᱵᱟᱹᱭᱥᱟᱹᱣᱟᱜᱼᱟ᱾ ᱮᱱᱠᱷᱟᱱ ᱚᱱᱟ ᱫᱚ ᱟᱹᱲᱟᱹ ᱛᱚᱨᱡᱚᱢᱟ ᱠᱚ ᱢᱮᱛᱟᱜᱼᱟ᱾ ᱵᱩᱡᱷᱟᱹᱣ ᱠᱮᱜᱼᱟ ᱯᱮ ᱯᱟᱞᱮ? ᱡᱩᱫᱤ ᱤᱝᱞᱤᱥ ᱨᱮ ᱢᱮᱱᱟᱜᱼᱟ, "I am going", ᱦᱮᱸ ᱥᱮ? ᱮᱱᱠᱷᱟᱱ ᱚᱱᱟ ᱡᱩᱫᱤ ᱥᱟᱱᱛᱟᱲ ᱛᱮ ᱛᱚᱨᱡᱚᱢᱟᱭᱟ, ᱤᱧ, I am, ᱤᱧ, ᱚᱱᱠᱟ ᱠᱟᱛᱮ ᱡᱩᱫᱤ ᱡᱟᱦᱟᱱᱟᱜ ᱜᱮ ᱱᱚᱝᱠᱟ᱾ ᱟᱫᱚ ᱢᱟᱱᱮ ᱟᱥᱚᱞ ᱠᱟᱛᱷᱟ ᱫᱚ ᱦᱩᱭᱩᱜ ᱠᱟᱱᱟ, ᱡᱟᱦᱟᱸ ᱛᱤᱨᱮ ᱛᱚᱨᱡᱚᱢᱟᱜᱼᱟ, ᱛᱚᱨᱡᱚᱢᱟ ᱫᱚ ᱟᱹᱲᱟᱹ ᱡᱟᱦᱟᱸ ᱞᱮᱠᱟ ᱵᱟᱹᱭᱥᱟᱹᱣ ᱟᱠᱟᱱᱟ, ᱮᱱᱠᱷᱟᱱ ᱚᱱᱠᱟ ᱜᱮ ᱚᱱᱟ ᱨᱮᱭᱟᱜ ᱡᱚᱥ ᱯᱟᱹᱨᱥᱤ ᱨᱮᱭᱟᱜ ᱟᱹᱲᱟᱹ ᱦᱚᱸ ᱚᱱᱠᱟ ᱚᱱᱠᱟ ᱜᱮᱭ ᱵᱟᱹᱭᱥᱟᱹᱣᱟᱜᱼᱟ ᱡᱩᱫᱤ, ᱚᱱᱟ ᱫᱚ ᱟᱹᱲᱟᱹ ᱛᱚᱨᱡᱚᱢᱟ᱾ ᱟᱹᱭᱟᱹᱛ ᱛᱚᱨᱡᱚᱢᱟ ᱫᱚ ᱚᱱᱟ ᱠᱚ ᱢᱮᱛᱟᱜ ᱠᱟᱱᱟ, ᱡᱩᱫᱤ ᱢᱤᱫᱴᱟᱝ ᱟᱹᱭᱟᱹᱛᱮ ᱯᱟᱲᱦᱟᱣ ᱠᱮᱜᱼᱟ, ᱟᱨ ᱚᱱᱟ ᱟᱹᱭᱟᱹᱛ ᱯᱟᱲᱦᱟᱣ ᱠᱟᱛᱮ ᱡᱟᱦᱟᱸ ᱞᱮᱠᱟ ᱚᱱᱟᱨᱮ ᱚᱞ ᱟᱠᱟᱱᱟ, ᱮᱱᱠᱷᱟᱱ ᱚᱱᱠᱟ ᱜᱮ ᱚᱱᱟ ᱟᱹᱭᱟᱹᱛ ᱞᱮᱠᱟ ᱜᱮ ᱛᱚᱨᱡᱚᱢᱟ ᱠᱮᱜᱼᱟ, ᱚᱱᱟ ᱫᱚ ᱟᱹᱭᱟᱹᱛ ᱛᱚᱨᱡᱚᱢᱟ᱾ ᱟᱨ ᱵᱷᱟᱵᱟᱱᱩᱵᱟᱫ ᱡᱟᱦᱟᱸ ᱠᱚ ᱢᱮᱛᱟᱜ ᱠᱟᱱᱟ, ᱚᱱᱟ ᱫᱚ ᱦᱩᱭᱩᱜ ᱠᱟᱱᱟ, ᱚᱱᱟ ᱟᱹᱭᱟᱹᱛᱮ ᱯᱟᱲᱦᱟᱣᱟ ᱟᱨ ᱯᱟᱲᱦᱟᱣ ᱠᱟᱛᱮᱭ ᱵᱩᱡᱷᱟᱹᱣᱟ᱾ ᱵᱩᱡᱷᱟᱹᱣ ᱠᱟᱛᱮ ᱩᱱᱤ ᱧᱮᱞᱟᱭ ᱡᱟᱦᱟᱸ ᱯᱟᱹᱨᱥᱤ ᱨᱮ ᱛᱚᱨᱡᱚᱢᱟᱭ ᱞᱟᱹᱜᱤᱫ, ᱚᱱᱟ ᱯᱟᱹᱨᱥᱤ ᱨᱮ ᱚᱱᱠᱟᱱᱟᱜ ᱟᱹᱭᱟᱹᱛ ᱫᱚ ᱚᱠᱟ ᱞᱮᱠᱟ ᱠᱚ ᱥᱟᱡᱟᱣᱟ᱾ ᱮᱱᱠᱷᱟᱱ ᱱᱚᱣᱟ ᱫᱚ ᱟᱹᱭᱟᱹᱛ ᱛᱚᱨᱡᱚᱢᱟ ᱟᱵᱚ ᱫᱚ ᱵᱷᱟᱵᱟᱱᱩᱵᱟᱫ᱾ ᱟᱹᱭᱟᱹᱛ ᱫᱚ ᱵᱟᱝᱟ, ᱟᱹᱭᱟᱹᱛ ᱫᱚ ᱦᱩᱭᱩᱜ ᱠᱟᱱᱟ ᱵᱟᱠᱠᱟᱱᱩᱵᱟᱫ, ᱟᱨ ᱟᱹᱭᱟᱹ ᱫᱚ ᱵᱷᱟᱵᱟᱱᱩᱵᱟᱫ᱾ ᱵᱷᱟᱵᱽ ᱢᱚᱱᱮ ᱨᱮᱭᱟᱜ ᱡᱟᱦᱟᱸ ᱟᱹᱭᱟᱹ ᱛᱟᱵᱚᱱ, ᱚᱱᱟ ᱫᱚ ᱵᱟᱝᱞᱟ ᱦᱤᱱᱫᱤ ᱛᱮ ᱵᱷᱟᱵᱽ ᱠᱚ ᱢᱮᱱᱟ, ᱟᱵᱚ ᱫᱚ ᱟᱹᱭᱟᱹ ᱵᱚᱱ ᱢᱮᱱᱟ᱾ ᱟᱫᱚ ᱱᱚᱝᱠᱟ, ᱱᱚᱣᱟ ᱦᱩᱱᱟᱹᱝ, ᱱᱚᱣᱟ ᱱᱚᱝᱠᱟ ᱞᱮᱠᱟ ᱛᱮᱦᱚᱸ ᱟᱫᱚ ᱯᱮᱭᱟ ᱛᱚᱨᱡᱚᱢᱟ᱾ ᱱᱚᱝᱠᱟ ᱢᱟᱱᱮ ᱠᱟᱹᱢᱤ ᱞᱮᱠᱟᱛᱮ ᱡᱩᱫᱤ ᱵᱚᱱ ᱧᱮᱞᱟ, ᱮᱱᱟᱱ ᱫᱚ ᱚᱯᱷᱤᱥ ᱞᱮᱠᱟᱛᱮ ᱵᱚᱱ ᱧᱮᱞ ᱠᱮᱜᱼᱟ, ᱚᱯᱷᱤᱥᱤᱭᱟᱞ, ᱱᱚᱱ ᱚᱯᱷᱤᱥᱤᱭᱟᱞ᱾ ᱥᱟᱶᱦᱮᱫ ᱞᱮᱠᱟ ᱛᱮᱫᱚ ᱞᱤᱴᱟᱨᱟᱨᱤ, ᱱᱚᱱ ᱞᱤᱴᱟᱨᱟᱨᱤ᱾ ᱟᱨ ᱱᱤᱛᱚᱜ ᱫᱚᱵᱚᱱ ᱧᱮᱞᱮᱫᱼᱟ, ᱠᱟᱹᱢᱤ ᱞᱮᱠᱟᱛᱮ ᱵᱚᱱ ᱧᱮᱞᱮᱫᱼᱟ, ᱮᱱᱠᱷᱟᱱ ᱱᱤᱛᱚᱜ ᱫᱚ ᱠᱟᱹᱢᱤ ᱞᱮᱠᱟᱛᱮ ᱫᱚ ᱯᱮ ᱦᱟᱹᱴᱤᱧ ᱨᱮ ᱦᱟᱹᱴᱤᱧ ᱜᱟᱱᱚᱜᱼᱟ᱾ ᱢᱤᱫᱴᱟᱝ ᱫᱚ ᱵᱟᱠᱠᱟᱱᱩᱵᱟᱫ, ᱢᱤᱫᱴᱟᱝ ᱫᱚ ᱵᱟᱠᱠᱟᱱᱩᱵᱟᱫ, ᱦᱮᱸᱥᱮ, ᱢᱟᱱᱮ ᱵᱟᱠᱠᱚ ᱨᱮᱭᱟᱜ ᱚᱱᱩᱵᱟᱫ, ᱢᱤᱫᱴᱟᱝ ᱫᱚ ᱥᱚᱵᱫᱟᱱᱩᱵᱟᱫ, ᱥᱚᱵᱫᱚ ᱨᱮᱭᱟᱜ ᱚᱱᱩᱵᱟᱫ, ᱟᱹᱲᱟᱹ, ᱟᱨ ᱢᱤᱫᱴᱟᱝ ᱫᱚ ᱦᱩᱭᱩᱜ ᱠᱟᱱᱟ ᱵᱷᱟᱵᱟᱱᱩᱵᱟᱫ, ᱚᱱᱟ ᱫᱚ ᱟᱹᱭᱟᱹ ᱨᱮᱭᱟᱜ ᱚᱱᱩᱵᱟᱫ, ᱟᱹᱭᱟᱹ ᱨᱮᱭᱟᱜ ᱛᱚᱨᱡᱚᱢᱟ᱾ ᱟᱫᱚ ᱱᱚᱝᱠᱟ ᱯᱚᱨᱤᱠᱠᱷᱟ ᱨᱮ ᱦᱤᱡᱩᱜ ᱛᱟᱯᱮᱭᱟ, ᱱᱚᱣᱟ ᱡᱟᱦᱟᱱᱟᱜ ᱜᱮ, ᱚᱱᱟ ᱦᱚᱸ ᱦᱮᱡ ᱫᱟᱲᱮᱭᱟᱜ ᱜᱮᱭᱟ, ᱡᱮ ᱪᱮᱫ ᱫᱚ ᱵᱟᱠᱠᱟᱱᱩᱵᱟᱫ ᱠᱚ ᱢᱮᱛᱟᱜᱼᱟ, ᱪᱮᱫ ᱫᱚ ᱥᱚᱵᱫᱟᱱᱩᱵᱟᱫ ᱠᱚ ᱢᱮᱛᱟᱜᱼᱟ, ᱟᱨ ᱪᱮᱫ ᱫᱚ ᱵᱷᱟᱵᱟᱱᱩᱵᱟᱫ ᱠᱚ ᱢᱮᱛᱟᱜᱼᱟ, ᱦᱮᱸᱥᱮ? ᱟᱫᱚ ᱵᱟᱹᱲᱛᱤ ᱡᱟᱦᱟᱸ ᱦᱤᱡᱩᱜᱼᱟ, ᱵᱟᱹᱲᱛᱤ ᱡᱟᱦᱟᱸ ᱤᱢᱯᱚᱨᱴᱮᱱᱴᱟ ᱟᱨ ᱵᱟᱲᱟᱭ ᱫᱚᱨᱠᱟᱨᱚᱜ ᱠᱟᱱᱟ, ᱚᱱᱟ ᱫᱚ ᱦᱩᱭᱩᱜ ᱠᱟᱱᱟ ᱡᱮ ᱦᱤᱡᱩᱜᱼᱟ ᱚᱠᱟ ᱛᱚᱨᱡᱚᱢᱟ ᱡᱚᱛᱚ ᱠᱷᱚᱱ ᱵᱮᱥᱟ᱾ ᱚᱱᱟ ᱡᱩᱫᱤ ᱦᱤᱡᱩᱜᱼᱟ, ᱮᱱᱠᱷᱟᱱ ᱚᱱᱟ ᱨᱮ ᱟᱵᱚ ᱫᱚ ᱩᱛᱛᱚᱨ ᱨᱮ ᱡᱟᱦᱟᱸ ᱚᱱᱟ ᱨᱮᱭᱟᱜ ᱛᱮᱞᱟ ᱨᱮᱫᱚ ᱚᱞ ᱛᱟᱵᱚᱱ ᱯᱮ ᱡᱮ ᱟᱹᱭᱟᱹ ᱛᱚᱨᱡᱚᱢᱟ ᱥᱮ ᱵᱷᱟᱵᱟᱱᱩᱵᱟᱫ ᱡᱚᱛᱚ ᱠᱷᱚᱱ ᱵᱮᱥᱟ᱾ ᱚᱱᱟ ᱫᱚ ᱚᱱᱟᱛᱮ ᱵᱮᱥᱟ ᱡᱮ ᱵᱷᱟᱵᱟᱱᱩᱵᱟᱫ ᱨᱮᱫᱚ ᱟᱢᱮᱢ ᱵᱩᱡᱷᱟᱹᱣ ᱩᱛᱟᱹᱨ ᱜᱮᱭᱟᱢ, ᱟᱢᱮ ᱵᱩᱡᱷᱟᱹᱣ ᱦᱚᱪᱚ ᱢᱮᱭᱟ ᱵᱷᱟᱵᱟᱱᱩᱵᱟᱫ ᱫᱚ ᱡᱮ ᱩᱱᱤ ᱫᱚ ᱚᱱᱟᱜᱮᱭ ᱯᱟᱲᱦᱟᱣᱮᱫᱼᱟ ᱢᱮᱱᱛᱮ᱾ ᱡᱩᱫᱤ ᱵᱟᱝᱞᱟ ᱠᱷᱚᱱ ᱤᱝᱞᱤᱥ ᱛᱮ ᱛᱚᱨᱡᱚᱢᱟᱜ ᱠᱟᱱᱟ, ᱮᱱᱠᱷᱟᱱ ᱤᱝᱞᱤᱥ ᱡᱟᱦᱟᱸᱭᱮ ᱯᱟᱲᱦᱟᱣᱟ, ᱩᱱᱤ ᱵᱩᱡᱷᱟᱹᱣᱟ ᱡᱮ ᱱᱚᱣᱟ ᱫᱚ ᱤᱝᱞᱤᱥ ᱠᱟᱱ ᱜᱮᱭᱟ᱾ ᱥᱟᱱᱛᱟᱲ ᱛᱮ ᱡᱩᱫᱤ ᱵᱟᱝᱞᱟ ᱠᱷᱚᱱ ᱥᱟᱱᱛᱟᱲᱤ ᱛᱮ ᱛᱚᱨᱡᱚᱢᱟᱜᱼᱟ, ᱮᱱᱠᱷᱟᱱ ᱩᱱᱤ ᱫᱚᱭ ᱵᱩᱡᱷᱟᱹᱣᱟ ᱡᱮ ᱱᱚᱣᱟ ᱫᱚ ᱥᱟᱱᱛᱟᱲ ᱠᱟᱱ ᱜᱮᱭᱟ᱾ ᱵᱟᱠᱷᱟᱱ ᱥᱟᱱᱛᱟᱲ ᱠᱷᱚᱱ ᱵᱟᱝᱞᱟ ᱛᱮ ᱛᱚᱨᱡᱚᱢᱟ ᱠᱷᱟᱱ ᱩᱱᱤ ᱵᱩᱡᱷᱟᱹᱣ ᱦᱚᱪᱚᱭᱮᱭᱟ ᱡᱮ ᱱᱚᱣᱟ ᱫᱚ ᱵᱟᱝᱞᱟ ᱛᱮᱜᱮ ᱚᱞ ᱟᱠᱟᱱᱟ, ᱱᱚᱣᱟ ᱫᱚ ᱛᱚᱨᱡᱚᱢᱟ ᱫᱚ ᱵᱟᱝ ᱠᱟᱱᱟ, ᱚᱱᱟᱭ ᱵᱩᱡᱷᱟᱹᱣ ᱩᱛᱟᱹᱨ ᱜᱮᱭᱟ᱾ ᱚᱱᱟ ᱫᱚ ᱚᱱᱮ ᱚᱱᱠᱟᱱᱟᱜ ᱜᱮ ᱵᱷᱟᱵᱟᱱᱩᱵᱟᱫ ᱠᱚ ᱢᱮᱛᱟᱜᱼᱟ, ᱦᱮᱸᱥᱮ? ᱟᱫᱚ ᱴᱷᱤᱠ ᱜᱮᱭᱟ, ᱛᱚᱵᱮ ᱛᱮᱦᱮᱧᱟᱜ ᱫᱚ ᱵᱷᱤᱰᱤᱭᱳ ᱫᱚ ᱱᱤᱱᱟᱹᱜ ᱜᱮ᱾ ᱚᱱᱟ ᱛᱚᱨᱡᱚᱢᱟ ᱯᱟᱞᱮ ᱯᱩᱨᱟᱹ ᱯᱮ ᱪᱮᱫ ᱠᱮᱜᱼᱟ᱾ ᱟᱨ ᱛᱚᱨᱡᱚᱢᱟ ᱡᱩᱫᱤ ᱛᱚᱨᱡᱚᱢᱟ ᱵᱟᱠᱷᱨᱟ ᱟᱨᱚ ᱯᱩᱛᱷᱤ ᱯᱮ ᱯᱟᱲᱦᱟᱣᱟ, ᱮᱱᱠᱷᱟᱱ ᱚᱱᱩᱵᱟᱫ ᱧᱩᱛᱩᱢ ᱛᱮ ᱵᱷᱳᱞᱟᱱᱟᱛᱷ ᱛᱤᱣᱟᱨᱤᱭᱟᱜ ᱯᱩᱛᱷᱤ ᱢᱮᱱᱟᱜᱼᱟ, ᱦᱮᱸᱥᱮ? ᱟᱨ ᱵᱟᱠᱷᱟᱱ ᱫᱚ ᱥᱟᱢᱥᱤ ᱴᱩᱰᱩᱣᱟᱜ ᱤᱭᱟᱹ ᱯᱟᱲᱦᱟᱣ ᱛᱟᱵᱚᱱ ᱯᱮ, ᱱᱚᱣᱟ ᱥᱟᱶᱦᱮᱫ ᱥᱟᱹᱲᱤᱢ, ᱚᱱᱟᱨᱮ ᱛᱚᱨᱡᱚᱢᱟ ᱵᱟᱵᱚᱫ ᱛᱮ ᱚᱞ ᱟᱠᱟᱱᱟ᱾ ᱟᱨ ᱱᱚᱝᱠᱟᱛᱮ ᱟᱨᱚ ᱡᱩᱫᱤ ᱟᱯᱮ ᱯᱩᱛᱷᱤ ᱵᱟᱡᱟᱨ ᱠᱚᱨᱮ ᱯᱮ ᱧᱮᱞᱟ, ᱚᱱᱟ ᱯᱮ ᱯᱟᱲᱦᱟᱣ ᱫᱟᱲᱮᱭᱟᱜᱼᱟ᱾ ᱟᱫᱚ ᱮᱱᱦᱚᱸ ᱡᱩᱫᱤ ᱥᱟᱱᱛᱟᱲᱤ ᱛᱮᱫᱚ ᱥᱟᱢᱥᱤ ᱴᱩᱰᱩᱣᱟᱜ ᱯᱟᱹᱨᱥᱤ ᱥᱟᱬᱮᱥ, ᱯᱟᱹᱨᱥᱤ ᱥᱟᱬᱮᱥ ᱤᱧ ᱢᱮᱱᱮᱫᱼᱟ, ᱱᱚᱣᱟ ᱥᱟᱶᱦᱮᱫ ᱥᱟᱹᱲᱤᱢ ᱯᱟᱲᱦᱟᱣ ᱛᱟᱵᱚᱱ ᱯᱮ᱾ ᱱᱚᱣᱟ ᱥᱟᱶᱦᱮᱫ ᱥᱟᱹᱲᱤᱢ ᱯᱩᱛᱷᱤ ᱤᱧ ᱥᱩᱨ ᱨᱮ ᱢᱮᱱᱟᱜ ᱜᱮᱭᱟ, ᱱᱚᱣᱟ ᱛᱟᱵᱚᱱ, ᱱᱚᱣᱟ ᱠᱟᱱᱟ, ᱦᱮᱸᱥᱮ? ᱱᱚᱣᱟ ᱫᱚᱠᱟᱱ ᱠᱚᱨᱮ, ᱟᱯᱮ ᱥᱩᱨ ᱠᱚᱨᱮᱱᱟᱜ ᱡᱟᱦᱟᱸ ᱠᱚ ᱫᱚᱠᱟᱱ ᱢᱮᱱᱟᱜᱼᱟ, ᱚᱱᱟ ᱫᱚᱠᱟᱱ ᱠᱚᱨᱮ ᱛᱚᱞᱟᱥ ᱛᱟᱵᱚᱱ ᱯᱮ, ᱱᱚᱣᱟ ᱯᱮ ᱧᱟᱢᱟ ᱱᱟᱜ᱾ ᱟᱨ ᱚᱱᱟ ᱯᱟᱲᱦᱟᱣ ᱯᱮ, ᱟᱨ ᱱᱚᱣᱟ ᱵᱷᱤᱰᱤᱭᱳ ᱟᱨᱚ ᱦᱚᱲ ᱠᱚ ᱥᱮᱭᱟᱨ ᱟᱠᱚ ᱛᱟᱵᱚᱱ ᱯᱮ, ᱟᱨ ᱵᱟᱯᱮ ᱵᱩᱡᱷᱟᱹᱣ ᱠᱷᱟᱱ ᱠᱚᱢᱮᱱᱴ ᱨᱮ ᱚᱞ ᱯᱮ, ᱟᱨ ᱵᱟᱠᱷᱟᱱ ᱯᱷᱳᱱ ᱦᱚᱸᱯᱮ ᱯᱷᱳᱱ ᱫᱟᱲᱮᱭᱟᱜᱼᱟ, ᱯᱷᱳᱱᱟᱹᱧ ᱛᱟᱵᱚᱱ ᱯᱮ, ᱚᱱᱟ ᱠᱚ ᱟᱨᱚ ᱫᱚᱦᱲᱟ ᱛᱤᱧ ᱵᱩᱡᱷᱟᱹᱣ ᱟᱯᱮᱭᱟ᱾ ᱴᱷᱤᱠ ᱜᱮᱭᱟ, ᱛᱚᱵᱮ ᱛᱮᱦᱮᱧ ᱫᱚ ᱱᱤᱝᱠᱟᱹ ᱜᱮ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱡᱟᱦᱟᱸ ᱱᱚᱣᱟ ᱟᱵᱚ ᱛᱚᱨᱡᱚᱢᱟ ᱨᱮᱭᱟᱜ ᱡᱟᱦᱟᱸ ᱜᱟᱞᱢᱟᱨᱟᱣ, ᱱᱚᱣᱟ ᱫᱚ ᱱᱚᱰᱮ ᱜᱮ ᱢᱩᱪᱟᱹᱫᱚᱜ ᱠᱟᱱᱟ᱾ ᱢᱟ ᱛᱚᱵᱮ ᱥᱟᱱᱟᱢ ᱠᱚ ᱫᱚᱦᱲᱟ ᱛᱮ ᱡᱚᱦᱟᱨ ᱟᱨ ᱥᱟᱨᱦᱟᱣ ᱪᱟᱞ ᱠᱟᱛᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾